ᱥᱟᱱᱟᱢ ᱠᱚ ᱡᱚᱦᱟᱨ᱾ ᱟᱨ ᱛᱮᱦᱮᱧ ᱦᱮᱡ ᱦᱩᱭ ᱠᱟᱱᱟ ᱢᱟᱱᱚᱛᱟᱱ ᱰᱚᱠᱴᱚᱨ ᱯᱨᱚᱱᱚᱛ ᱴᱩᱰᱩ, ᱥᱟᱱᱟᱢ ᱠᱚᱵᱚᱱ ᱵᱟᱲᱟᱭᱟ᱾ ᱦᱟᱞᱮ ᱜᱮ ᱱᱩᱭ ᱫᱚ ᱵᱤᱱᱯᱩᱨ ᱵᱤᱫᱷᱟᱱ ᱥᱚᱵᱷᱟ ᱨᱤᱱᱤᱡ ᱮᱢᱮᱞᱮ᱾ ᱟᱨ ᱛᱮᱦᱮᱧ ᱩᱱᱤ ᱥᱟᱨᱦᱟᱣ ᱦᱩᱭᱩᱜ ᱠᱟᱱᱟ᱾ ᱯᱟᱹᱦᱤᱞ ᱱᱚᱝᱠᱟ ᱜᱮ ᱵᱷᱳᱴ ᱞᱟᱹᱲᱦᱟᱹᱭ ᱨᱮ ᱟᱬᱜᱚ ᱞᱮᱱᱟ, ᱯᱷᱮᱰ ᱞᱮᱱᱟᱭ ᱮᱢᱯᱤ ᱵᱷᱳᱴ ᱨᱮ, ᱢᱮᱱᱠᱷᱟᱱ ᱡᱟᱦᱟᱸ ᱠᱟᱨᱚᱱ ᱛᱮᱜᱮ ᱡᱟᱦᱟᱸ ᱞᱮᱱ, ᱩᱱ ᱦᱚᱸ ᱟᱥᱟ ᱛᱟᱦᱮᱸ ᱠᱟᱱ ᱜᱮᱭᱟ, ᱢᱮᱱᱠᱷᱟᱱ ᱱᱤᱭᱟᱹ ᱵᱟᱨ ᱫᱚ ᱡᱤᱛᱠᱟᱹᱨ ᱥᱟᱹᱨᱤ ᱠᱟᱱᱟ᱾ ᱟᱫᱚ ᱡᱤᱛᱠᱟᱹᱨ ᱞᱟᱹᱜᱤᱫ ᱜᱮ ᱠᱟᱹᱴᱤᱡ ᱩᱱᱤ ᱵᱟᱦᱟ ᱛᱷᱩᱯᱱᱟᱹ ᱟᱛᱮᱫ ᱠᱟᱹᱴᱤᱡ ᱥᱟᱨᱦᱟᱣ ᱦᱩᱭᱩᱜ ᱠᱟᱱᱟ᱾ ᱴᱷᱤᱠ, ᱴᱷᱤᱠ, ᱴᱷᱤᱠ᱾ ᱦᱮᱸ᱾ ᱴᱷᱤᱠ, ᱴᱷᱤᱠ, ᱴᱷᱤᱠ᱾ ᱟᱨ ᱩᱱᱤ ᱴᱷᱮᱱ ᱠᱷᱚᱱᱟᱜ ᱢᱤᱫ ᱵᱟᱨ ᱠᱟᱛᱷᱟ ᱵᱚᱱ ᱟᱸᱡᱚᱢᱟ, ᱟᱭᱟᱜ ᱛᱟᱲᱟᱢ ᱰᱟᱦᱟᱨ ᱟᱨ ᱪᱮᱫ ᱠᱚ ᱱᱤᱛᱚᱜ ᱮᱢᱮᱞᱮ ᱦᱩᱭ ᱠᱟᱛᱮᱫ ᱟᱹᱫᱤᱵᱟᱹᱥᱤ ᱥᱮ ᱥᱟᱱᱛᱟᱲ ᱦᱚᱯᱚᱱ ᱥᱮ ᱯᱚᱱᱚᱛ ᱨᱮᱱᱟᱜ ᱪᱮᱫ ᱪᱮᱫ ᱪᱤᱱᱛᱟᱹ ᱫᱷᱟᱨᱟ ᱢᱮᱱᱟᱜ ᱛᱟᱭᱟ, ᱡᱮ ᱟᱵᱚ ᱪᱮᱫ ᱮ ᱮᱢ ᱫᱟᱲᱮᱭᱟᱵᱚᱱᱟ, ᱚᱱᱟ ᱞᱟᱹᱭ ᱛᱮᱵᱚᱱ ᱜᱟᱞᱢᱟᱨᱟᱣᱟ ᱠᱟᱹᱴᱤᱡ᱾ ᱫᱩᱲᱩᱵ ᱢᱮ᱾ ᱡᱚᱦᱟᱨ ᱜᱮ᱾ ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱛᱮᱦᱮᱧ ᱟᱯᱮ ᱵᱤᱡᱮᱯᱤ ᱫᱚᱞ ᱠᱷᱚᱱᱟᱜ ᱟᱵᱚᱨᱮᱱ 10 ᱡᱚᱱᱟ ᱮᱢᱮᱞᱮ ᱯᱮ ᱡᱤᱛᱠᱟᱹᱨ ᱠᱟᱱᱟ, ᱟᱹᱰᱤ ᱜᱚᱨᱚᱵᱽ ᱨᱮᱱᱟᱜ ᱠᱟᱛᱷᱟ᱾ ᱦᱳᱭ᱾ ᱥᱟᱱᱛᱟᱲ ᱦᱚᱯᱚᱱᱟᱜ ᱠᱚᱲᱟᱢ ᱚᱥᱚᱨ ᱨᱮᱱᱟᱜ ᱠᱟᱛᱷᱟ ᱠᱟᱱ ᱜᱮᱭᱟ᱾ ᱫᱤᱨᱜᱷᱚ 15 ᱵᱚᱪᱷᱚᱨ ᱟᱵᱚ ᱦᱚᱲ ᱦᱚᱯᱚᱱ ᱥᱮ ᱟᱹᱫᱤᱵᱟᱹᱥᱤ ᱠᱚ ᱯᱟᱨᱚᱢᱮᱱ ᱵᱤᱫᱟᱹᱞ ᱨᱮᱱ ᱥᱚᱨᱠᱟᱨ ᱨᱮ ᱡᱟᱦᱟᱸ ᱠᱚ ᱠᱟᱛᱷᱟ ᱮᱢ ᱞᱮᱱᱟ ᱥᱮ ᱠᱟᱹᱢᱤ ᱞᱮᱫᱟᱭ, ᱥᱮ ᱛᱤᱱᱟᱹᱜ ᱜᱟᱱ ᱠᱟᱹᱢᱤ ᱫᱟᱲᱮᱭᱟᱜ ᱠᱟᱱᱟ ᱵᱟᱭ ᱫᱟᱲᱮᱭᱟᱜ ᱠᱟᱱᱟ, ᱱᱤᱛᱚᱜ ᱟᱯᱮ ᱯᱷᱩᱞ ᱯᱷᱮᱡ ᱛᱮ ᱱᱚᱣᱟ ᱯᱮ ᱠᱟᱹᱢᱤᱭᱟ᱾ ᱱᱚᱜᱼᱚ ᱱᱟ ᱟᱥᱟ ᱠᱟᱛᱮᱫ ᱜᱮ ᱛᱮᱦᱮᱧ ᱢᱤᱫᱴᱟᱝ ᱵᱟᱨᱭᱟ ᱞᱟᱝ ᱜᱟᱞᱢᱟᱨᱟᱣᱟ᱾ ᱦᱳᱭ᱾ ᱛᱟᱦᱞᱮ ᱪᱮᱫ ᱞᱮᱠᱟᱢ ᱵᱩᱡᱽ ᱮᱫᱟ ᱛᱮᱦᱮᱧ ᱡᱤᱛᱟᱹᱣ ᱠᱟᱛᱮᱫ? ᱱᱚᱣᱟ ᱚᱵᱚᱥᱥᱳᱭ ᱟᱹᱰᱤ ᱵᱷᱟᱜᱮ, ᱟᱹᱰᱤ ᱵᱷᱟᱜᱮ ᱮᱵᱚᱝ ᱟᱹᱰᱤ ᱞᱟᱹᱲᱦᱟᱹᱭ ᱨᱮᱱᱟᱜ ᱫᱤᱱ ᱯᱟᱨᱚᱢ ᱟᱠᱟᱱᱟ ᱟᱨᱠᱤ, ᱴᱷᱤᱠ ᱟᱪᱷᱮ? ᱮᱵᱚᱝ ᱟᱨᱚ ᱞᱟᱦᱟᱨᱮ ᱟᱨᱚ ᱟᱹᱰᱤ ᱠᱟᱹᱢᱤ ᱵᱟᱹᱠᱤ ᱢᱮᱱᱟᱜᱼᱟ ᱟᱨᱠᱤ, ᱦᱮᱸ, ᱛᱚ ᱟᱹᱰᱤ ᱢᱟᱨᱟᱝ ᱢᱤᱫᱴᱟᱝ ᱨᱮᱥᱯᱚᱱᱥᱤᱵᱤᱞᱤᱴᱤ ᱢᱤᱫᱴᱟᱝ ᱵᱮᱯᱟᱨ ᱠᱟᱱᱟ ᱟᱨᱠᱤ᱾ ᱛᱟᱨ ᱠᱟᱨᱚᱱ ᱫᱚ ᱦᱩᱭᱩᱜ ᱠᱟᱱᱟ ᱡᱮ ᱟᱵᱚ ᱥᱟᱱᱛᱟᱲ ᱦᱚᱯᱚᱱᱟᱜ ᱟᱹᱰᱤ ᱡᱟᱦᱟᱸ ᱵᱚᱱ ᱢᱚᱱᱮ ᱨᱮᱱᱟᱜ ᱡᱟᱦᱟᱸ ᱪᱤᱱᱛᱟᱹ ᱢᱮᱱᱟᱜ ᱛᱟᱵᱚᱱᱟ ᱟᱨᱠᱤ, ᱡᱮᱞᱮᱠᱟ ᱫᱷᱚᱨᱚ ᱟᱵᱚ ᱚᱞᱪᱤᱠᱤ ᱱᱤᱭᱮ ᱪᱤᱱᱛᱟᱹ ᱵᱷᱟᱵᱽᱱᱟ ᱢᱮᱱᱟᱜ ᱛᱟᱵᱚᱱᱟ, ᱟᱨ ᱡᱮᱞᱮᱠᱟᱛᱮ ᱟᱵᱚ ᱮᱥᱴᱤ ᱥᱟᱨᱴᱤᱯᱷᱤᱠᱮᱴ ᱠᱚ ᱟᱨᱠᱤ, ᱦᱮᱸ, ᱡᱮᱞᱮᱠᱟ ᱫᱩᱨᱱᱤᱛᱤ ᱦᱩᱭ ᱠᱟᱱᱟ, ᱦᱮᱸ᱾ ᱚᱱᱟ ᱠᱚᱞᱟᱝ ᱜᱟᱞᱢᱟᱨᱟᱣᱟ᱾ ᱦᱳᱭ᱾ ᱟᱫᱚ ᱢᱤᱫᱴᱟᱝ ᱡᱤᱱᱤᱥ ᱫᱚ ᱦᱩᱭᱩᱜ ᱠᱟᱱᱟ, ᱱᱚᱜᱼᱚᱭ ᱢᱤᱫᱴᱟᱝ ᱟᱵᱚ ᱢᱤᱱᱤᱥᱴᱟᱨ ᱡᱟᱦᱟᱸ ᱢᱤᱫ ᱥᱚᱢᱚᱭ ᱨᱟᱡᱽ ᱥᱚᱨᱠᱟᱨ ᱨᱮᱱ ᱛᱟᱦᱮᱸ ᱠᱟᱱᱟ, ᱢᱤᱱᱤᱥᱴᱟᱨ ᱵᱤᱨ ᱵᱟᱦᱟ, ᱩᱱᱤ ᱢᱟᱱᱮ ᱦᱟᱨᱟᱣ ᱠᱟᱛᱮᱫ ᱮᱢ ᱢᱟᱱᱮ ᱡᱤᱛᱠᱟᱹᱨ ᱟᱠᱟᱱᱟ ᱟᱨᱠᱤ, ᱱᱚᱣᱟ ᱨᱮᱱᱟᱜ ᱦᱳᱭ, ᱟᱥᱚᱞᱮ ᱱᱚᱣᱟ ᱞᱟᱹᱲᱦᱟᱹᱭ ᱡᱟᱦᱟᱸ ᱦᱩᱭ ᱟᱠᱟᱱ ᱫᱚ ᱟᱨᱠᱤ, ᱱᱚᱣᱟ ᱨᱮᱫᱚ ᱠᱷᱩᱵ ᱥᱚᱦᱚᱡ ᱫᱚ ᱵᱟᱝ ᱛᱟᱦᱮᱸ ᱠᱟᱱᱟ᱾ ᱦᱮᱸ ᱛᱚ᱾ ᱠᱟᱨᱚᱱ ᱢᱤᱫᱴᱟᱝ ᱢᱤᱱᱤᱥᱴᱟᱨ ᱮᱜᱮᱱᱥᱴ ᱨᱮ ᱞᱟᱹᱲᱦᱟᱹᱭ, ᱴᱷᱤᱠ ᱟᱪᱷᱮ, ᱦᱮᱸ᱾ ᱛᱚ ᱚᱱᱟ ᱟᱹᱰᱤ ᱴᱟᱯᱷ ᱛᱟᱦᱮᱸ ᱠᱟᱱᱟ, ᱠᱟᱨᱚᱱ ᱯᱩᱞᱤᱥ ᱯᱨᱚᱥᱟᱥᱚᱱ ᱦᱚᱸ ᱩᱱ ᱡᱚᱠᱷᱚᱱ ᱩᱱᱠᱩᱣᱟᱜ ᱛᱤ ᱨᱮᱜᱮ ᱛᱟᱦᱮᱸ ᱞᱮᱱ ᱛᱟᱠᱚᱣᱟ᱾ ᱮᱵᱚᱝ ᱟᱹᱰᱤ ᱯᱩᱭᱥᱟᱹ ᱠᱚ ᱪᱷᱩᱲᱟᱹᱣ ᱞᱮᱫᱟ ᱠᱚ, ᱡᱮ ᱯᱩᱭᱥᱟᱹ ᱟᱛᱮ ᱟᱹᱰᱤ ᱡᱟᱛᱮ ᱵᱷᱳᱴ ᱠᱚ ᱠᱤᱨᱤᱧ ᱫᱟᱲᱮᱭᱟᱜ ᱢᱟ, ᱚᱱᱟ ᱨᱮᱱᱟᱜ ᱟᱹᱰᱤ ᱠᱚ ᱪᱮᱥᱴᱟ ᱞᱮᱫᱟ ᱠᱚ ᱟᱨᱠᱤ, ᱴᱷᱤᱠ ᱜᱮᱭᱟ᱾ ᱮᱵᱚᱝ ᱚᱱᱠᱟᱜᱮ ᱱᱚᱣᱟ ᱞᱳᱠᱥᱚᱵᱷᱟ ᱵᱷᱳᱴ ᱨᱮ ᱞᱤᱧ ᱛᱤᱸᱜᱩ ᱞᱮᱱᱟ, ᱩᱱ ᱡᱚᱠᱷᱚᱱ ᱦᱚᱸᱠᱚ ᱚᱱᱮ ᱥᱮᱢ ᱡᱤᱱᱤᱥ ᱠᱚ ᱠᱚᱨᱟᱣ ᱠᱟᱫᱟ, ᱯᱩᱞᱤᱥ ᱯᱨᱚᱥᱟᱥᱚᱱ ᱚᱱᱠᱟ ᱫᱤᱠ ᱛᱮᱠᱚ ᱛᱟᱦᱮᱸ ᱠᱟᱛᱮ ᱠᱚ ᱠᱟᱹᱢᱤ ᱞᱮᱫᱟ ᱠᱚ ᱟᱨᱠᱤ, ᱴᱷᱤᱠ ᱜᱮᱭᱟ᱾ ᱦᱮᱸ, ᱛᱚ ᱡᱟᱦᱟᱸ ᱠᱷᱟᱹᱛᱤᱨ ᱛᱮ ᱱᱚᱣᱟ 24 ᱨᱮ ᱡᱟᱦᱟᱸ ᱞᱳᱠᱥᱚᱵᱷᱟ ᱵᱷᱳᱴ ᱦᱩᱭ ᱞᱮᱱ ᱫᱚ ᱟᱨᱠᱤ, ᱢᱟᱱᱮ ᱡᱟᱦᱟᱸᱭ ᱡᱤᱛᱟᱹᱣ ᱟᱠᱟᱱ ᱫᱚ ᱱᱤᱛᱚᱜ ᱦᱚᱸ ᱠᱷᱮᱨᱣᱟᱞ ᱥᱚᱨᱮᱱ ᱟᱨᱠᱤ, ᱦᱮᱸ, ᱢᱮᱱᱠᱷᱟᱱ ᱱᱚᱣᱟ ᱱᱩᱱᱟᱹᱜ ᱢᱟᱨᱟᱝ ᱢᱤᱫᱴᱟᱝ ᱵᱷᱳᱴ ᱦᱩᱭᱱᱟ, ᱵᱟᱭ ᱧᱟᱢ ᱞᱮᱱᱟᱭ᱾ ᱵᱟᱭ ᱧᱟᱢ ᱞᱮᱱᱟ᱾ ᱵᱟᱭ ᱧᱟᱢ ᱞᱮᱱᱟᱭ᱾ ᱦᱮᱸ, ᱮᱵᱚᱝ ᱡᱟᱦᱟᱸ ᱵᱟᱝ ᱡᱟᱦᱟᱸ ᱠᱟᱨᱚᱱ ᱛᱮᱜᱮ ᱦᱩᱭ ᱡᱟᱦᱟᱸ ᱵᱟᱝ ᱠᱟᱨᱚᱱ ᱛᱮᱜᱮ ᱛᱟᱦᱮᱸ ᱫᱚᱨᱠᱟᱨ ᱛᱟᱦᱮᱸ ᱠᱟᱱ ᱛᱟᱭᱟ᱾ ᱴᱤᱮᱢᱥᱤ ᱟᱜ ᱥᱮ ᱚᱱᱛᱮ ᱞᱮᱠᱟᱛᱮ ᱩᱱᱤᱭᱟᱜ ᱠᱟᱹᱢᱤ ᱫᱚᱨᱠᱟᱨ ᱛᱟᱦᱮᱸ, ᱚᱱᱟ ᱦᱚᱸ ᱵᱟᱭ ᱧᱟᱢ ᱞᱮᱱᱟ᱾ ᱮᱵᱚᱝ ᱡᱮᱞᱮᱠᱟ ᱮᱢᱯᱤ ᱟᱜ ᱡᱟᱦᱟᱸ ᱠᱟᱹᱢᱤ, ᱦᱮᱸ, ᱮᱞᱟᱠᱟ ᱩᱱᱱᱚᱭᱚᱱ ᱨᱮᱱᱟᱜ ᱡᱟᱦᱟᱸ ᱠᱟᱹᱢᱤ, ᱚᱱᱟ ᱦᱚᱸ ᱵᱟᱹᱱᱩᱜ ᱛᱟᱭᱟ ᱟᱨᱠᱤ᱾ ᱴᱷᱤᱠ ᱜᱮᱭᱟ᱾ ᱟᱪᱪᱷᱟ᱾ ᱛᱚ ᱡᱟᱭᱦᱳᱠ, ᱱᱚᱣᱟ ᱞᱟᱹᱲᱦᱟᱹᱭ ᱡᱟᱦᱟᱸ ᱤᱞᱮᱠᱥᱚᱱ ᱦᱩᱭᱮᱱ ᱫᱚ ᱱᱚᱣᱟ 26 ᱨᱮ, ᱛᱚ ᱱᱚᱣᱟ ᱞᱟᱹᱲᱦᱟᱹᱭ ᱫᱚ ᱟᱹᱰᱤ ᱜᱮ ᱢᱤᱫᱴᱟᱝ ᱴᱟᱯ ᱜᱮ ᱛᱟᱦᱮᱸ ᱠᱟᱱᱟ᱾ ᱠᱟᱨᱚᱱ ᱧᱮᱞ ᱞᱮᱱᱠᱷᱟᱱ ᱜᱮ ᱫᱤᱱᱟᱹᱢ ᱜᱮ ᱢᱟᱱᱮ ᱯᱨᱚᱛᱮᱠ ᱟᱹᱛᱩ ᱟᱹᱛᱩ, ᱯᱨᱚᱛᱮᱠ ᱴᱚᱞᱟ ᱴᱚᱞᱟ, ᱯᱟᱲᱟ ᱯᱟᱲᱟ, ᱯᱨᱚᱛᱮᱠ ᱦᱚᱲ ᱥᱚᱸᱜᱮ ᱧᱟᱯᱟᱢ ᱠᱟᱛᱮ ᱫᱚᱞᱟᱜ ᱠᱟᱛᱷᱟ ᱞᱟᱹᱭ ᱥᱚᱫᱚᱨ ᱪᱟᱹᱴᱤ ᱠᱟᱹᱢᱤ ᱵᱮᱯᱟᱨ ᱫᱚ ᱵᱟᱝ ᱛᱟᱦᱮᱸ ᱠᱟᱱᱟ᱾ ᱦᱳᱭ, ᱦᱳᱭ, ᱠᱟᱨᱚᱱ ᱱᱚᱣᱟ ᱡᱟᱦᱟᱸ ᱥᱚᱢᱚᱭ ᱠᱷᱩᱵ ᱠᱚᱢ ᱞᱤᱧ ᱧᱟᱢ ᱞᱮᱫᱟ, ᱢᱮᱱᱠᱷᱟᱱ ᱚᱱᱮ ᱡᱮᱴᱩᱠᱩ ᱥᱚᱢᱚᱭ ᱞᱤᱧ ᱧᱟᱢ ᱠᱮᱫᱟ, ᱚᱱᱮ ᱟᱹᱞᱤᱧ ᱞᱤᱧ ᱪᱮᱥᱴᱟ ᱠᱮᱫᱟ ᱡᱟᱛᱮ ᱦᱚᱲ ᱴᱷᱮᱱ ᱪᱟᱞᱟᱜ, ᱚᱸᱰᱮ ᱨᱮᱱ ᱡᱟᱦᱟᱸᱭ ᱠᱚ ᱦᱚᱲ ᱠᱚ ᱢᱮᱱᱟᱜ ᱠᱚᱣᱟ ᱥᱮ ᱫᱤᱠᱩ ᱠᱚ ᱢᱮᱱᱟᱜ ᱠᱚᱣᱟ ᱥᱮ ᱥᱟᱱᱟᱢ ᱚᱸᱰᱮ ᱨᱮᱱ ᱡᱟᱦᱟᱸᱭ ᱵᱟᱥᱤᱱᱫᱟ ᱠᱚ ᱢᱮᱱᱟᱜ ᱠᱚᱣᱟ, ᱵᱷᱳᱴᱟᱨ ᱠᱚ ᱢᱮᱱᱟᱜ ᱠᱚᱣᱟ, ᱩᱱᱠᱩᱣᱟᱜ ᱢᱮᱠᱥᱤᱢᱟᱢ ᱟᱛᱳ ᱨᱮ ᱮᱴᱮᱱᱰ ᱨᱮᱱᱟᱜ ᱞᱤᱧ ᱪᱮᱥᱴᱟ ᱞᱮᱫᱟ᱾ ᱦᱮᱸ, ᱢᱟᱱᱮ ᱪᱟᱞᱟᱣ ᱨᱮᱱᱟᱜ ᱞᱤᱧ ᱪᱮᱥᱴᱟ ᱞᱮᱫᱟ ᱟᱨᱠᱤ, ᱴᱷᱤᱠ ᱜᱮᱭᱟ᱾ ᱟᱭᱢᱟ ᱥᱟᱨᱦᱟᱣ᱾ ᱡᱤᱛᱟᱹᱣ ᱦᱩᱭ ᱠᱟᱱᱟ, ᱡᱤᱛᱟᱹᱣ ᱞᱮᱱᱠᱷᱟᱱ ᱢᱟ ᱠᱟᱹᱢᱤ ᱨᱮᱱᱟᱜ ᱪᱟᱯ ᱦᱚᱸ ᱫᱟᱭᱤᱛᱛᱚ ᱛᱟᱦᱮᱱ ᱜᱮᱭᱟ᱾ ᱟᱹᱰᱤ ᱢᱟᱨᱟᱝ ᱥᱚᱝᱥᱟᱨ ᱨᱮᱱ ᱢᱤᱫᱴᱟᱝ ᱡᱟᱹᱛ ᱥᱚᱝᱥᱟᱨ ᱨᱮᱱ ᱜᱷᱟᱨᱚᱸᱡᱽ ᱢᱤᱫᱴᱟᱝ ᱟᱹᱭᱩᱨᱤᱭᱟᱹ ᱞᱮᱠᱟᱛᱮ ᱦᱚᱸ ᱟᱹᱰᱤ ᱢᱟᱨᱟᱝ ᱫᱟᱭᱤᱛᱛᱚ ᱛᱟᱦᱮᱱ ᱜᱮᱭᱟ᱾ ᱟᱫᱚ ᱟᱭᱢᱟ ᱨᱮᱸᱜᱮᱡ ᱨᱟᱵᱟᱝ ᱢᱟ ᱢᱮᱱᱟᱜ ᱜᱮᱭᱟ, ᱢᱮᱱᱠᱷᱟᱱ ᱢᱩᱞ ᱢᱩᱞ ᱡᱟᱦᱟᱸ ᱟᱵᱚ ᱠᱚᱣᱟᱜ ᱟᱱᱟᱴ, ᱡᱟᱦᱟᱸ ᱫᱚ ᱦᱟᱹᱱᱤ ᱥᱚᱨᱠᱟᱨ ᱛᱟᱦᱮᱸ ᱠᱟᱱ ᱨᱮ ᱡᱟᱦᱟᱸ ᱠᱚᱫᱚ ᱵᱟᱭ ᱠᱚᱨᱟᱣ ᱠᱟᱫᱟ, ᱢᱟᱱᱮ ᱢᱚᱱᱮ ᱠᱟᱛᱮᱫ ᱦᱚᱸ ᱥᱮ ᱤᱪᱪᱷᱟᱹ ᱠᱟᱛᱮᱫ ᱜᱮ ᱦᱚᱭᱛᱳ ᱵᱟᱭ ᱠᱟᱹᱢᱤ ᱠᱟᱫᱟ, ᱱᱚᱣᱟ ᱫᱚ ᱵᱟᱝ ᱞᱟᱹᱭᱚᱜ ᱠᱟᱱᱟ᱾ ᱛᱚᱵᱮ ᱱᱤᱛᱚᱜ ᱪᱤᱱᱛᱟᱹ ᱵᱷᱟᱵᱽᱱᱟ, ᱜᱚᱴᱟ ᱜᱚᱴᱟ ᱪᱤᱱᱛᱟᱹ ᱵᱷᱟᱵᱽᱱᱟ ᱪᱮᱫ ᱞᱮᱠᱟ ᱟᱯᱮ ᱯᱮ ᱢᱚᱱᱮᱭᱮᱫ ᱛᱟᱵᱚᱱᱟ? ᱦᱮᱸ, ᱧᱮᱞ ᱢᱮ, ᱜᱷᱚᱴᱚᱱᱟ ᱦᱩᱭᱩᱜ ᱠᱟᱱᱟ ᱡᱮ ᱟᱹᱞᱤᱧ ᱫᱚ ᱵᱟᱰᱟᱭ ᱜᱮᱭᱟᱵᱚᱱ ᱥᱮ ᱟᱹᱞᱤᱧ ᱫᱚ ᱰᱟᱠᱛᱟᱨ ᱠᱟᱱᱟᱞᱤᱧ ᱟᱨᱠᱤ, ᱮᱵᱚᱝ ᱱᱚᱣᱟ ᱥᱚᱨᱠᱟᱨᱤ ᱪᱟᱹᱠᱨᱤ ᱞᱤᱧ ᱠᱚᱨᱟᱣ ᱠᱟᱫᱟ 18 ᱵᱚᱪᱷᱚᱨ ᱞᱮᱠᱟ ᱟᱨᱠᱤ᱾ ᱦᱮᱸ, ᱮᱵᱚᱝ ᱵᱤᱵᱷᱤᱱᱱᱚ ᱪᱟ ᱵᱟᱜᱟᱱ ᱠᱚᱨᱮ, ᱥᱩᱫᱷᱩ ᱪᱟ ᱵᱟᱜᱟᱱ ᱠᱚᱨᱮ ᱟᱵᱚᱣᱟᱜ ᱥᱮ ᱥᱟᱱᱛᱟᱲ ᱮᱞᱟᱠᱟ ᱠᱚᱨᱮ, ᱦᱮᱸ, ᱥᱮ ᱟᱹᱫᱤᱵᱟᱹᱥᱤ ᱮᱞᱟᱠᱟ ᱠᱚᱨᱮ ᱟᱹᱞᱤᱧ ᱞᱤᱧ ᱠᱟᱹᱢᱤ ᱵᱟᱲᱟ ᱠᱟᱫᱟᱞᱤᱧ ᱰᱟᱠᱛᱟᱨ ᱦᱤᱥᱟᱹᱵ ᱛᱮ, ᱴᱷᱤᱠ ᱜᱮᱭᱟ᱾ ᱛᱚ ᱱᱤᱭᱟᱹ ᱫᱷᱟᱣ ᱫᱚ ᱡᱤᱛᱟᱹᱣ ᱯᱚᱨᱮ ᱚᱱᱟ ᱡᱟᱦᱟᱸ ᱠᱟᱹᱢᱤ, ᱥᱩᱫᱷᱩ ᱢᱟᱛᱨᱚ ᱰᱟᱠᱛᱟᱨ ᱦᱤᱥᱟᱹᱵ ᱛᱮ ᱡᱟᱦᱟᱸ ᱞᱤᱧ ᱠᱟᱹᱢᱤ ᱞᱮᱫ ᱫᱚ, ᱱᱤᱛᱚᱜ ᱫᱚ ᱥᱩᱫᱷᱩ ᱰᱟᱠᱛᱟᱨ ᱦᱤᱥᱟᱹᱵ ᱛᱮᱫᱚ ᱵᱟᱝᱟ, ᱟᱹᱞᱤᱧ ᱢᱟᱱᱮ ᱮᱠᱫᱚᱢ ᱯᱩᱨᱟᱹ ᱥᱚᱢᱚᱥᱛᱚ ᱥᱤᱥᱴᱮᱢ ᱱᱤᱭᱮ ᱜᱮ ᱟᱹᱞᱤᱧ ᱫᱚ ᱟᱹᱞᱤᱧᱟᱜ ᱡᱟᱦᱟᱸ ᱵᱤᱫᱷᱟᱱ ᱥᱚᱵᱷᱟ ᱮᱨᱤᱭᱟ ᱨᱮ ᱠᱟᱹᱢᱤ ᱦᱩᱭᱩᱜ ᱛᱟᱹᱞᱤᱧᱟ ᱟᱨᱠᱤ᱾ ᱚᱸᱰᱮ ᱨᱮ ᱡᱟᱦᱟᱸ ᱫᱟᱭᱤᱛᱛᱚ ᱟᱹᱰᱤ ᱵᱟᱹᱲᱛᱤ ᱟᱠᱟᱱᱟ, ᱦᱮᱸ, ᱠᱟᱨᱚᱱ ᱟᱵᱚ ᱵᱤᱥᱮᱥ ᱠᱟᱭᱛᱮ ᱟᱵᱚ ᱥᱟᱱᱛᱟᱲ ᱟᱛᱳ ᱠᱚᱨᱮ ᱨᱟᱥᱛᱟ ᱜᱷᱟᱴ ᱠᱚ ᱴᱷᱤᱠ ᱥᱟᱺᱦᱤᱡ ᱵᱟᱝ ᱛᱮᱭᱟᱨ ᱟᱠᱟᱱᱟ᱾ ᱟᱵᱚ ᱡᱩᱫᱤ ᱦᱮᱞᱛᱷ ᱱᱤᱭᱮ ᱵᱚᱱ ᱧᱮᱞᱟ ᱟᱨᱠᱤ, ᱟᱹᱰᱤ ᱡᱟᱭᱜᱟ ᱨᱮ ᱟᱵᱚ ᱢᱟᱱᱮ ᱢᱮᱠᱥᱤᱢᱟᱢ ᱫᱷᱚᱨᱚ ᱢᱤᱫᱴᱮᱱ ᱮᱠᱥᱤᱰᱮᱱᱴ ᱮᱱᱟ, ᱦᱮᱸ, ᱡᱟᱦᱟᱸᱭ ᱜᱮ ᱮᱠᱥᱤᱰᱮᱱᱴ ᱮᱱᱟᱭ ᱟᱨᱠᱤ, ᱢᱮᱱᱠᱷᱟᱱ ᱩᱱᱤ ᱫᱚ ᱦᱟᱱᱛᱮ ᱱᱟᱛᱮ ᱠᱚ ᱨᱮᱯᱷᱟᱨᱮ ᱠᱟᱱᱟ ᱟᱨᱠᱤ, ᱴᱷᱤᱠ ᱟᱪᱷᱮ, ᱦᱮᱸ᱾ ᱛᱚ ᱚᱱᱟᱨᱮ ᱠᱷᱚᱨᱪᱟ ᱨᱮᱱᱟᱜ ᱢᱤᱫᱴᱟᱝ ᱟᱹᱰᱤ ᱡᱟᱭᱜᱟ ᱢᱤᱫᱴᱟᱝ ᱢᱮᱱᱟᱜᱼᱟ ᱟᱨᱠᱤ᱾ ᱛᱚ ᱟᱹᱰᱤ ᱡᱟᱭᱜᱟ ᱨᱮ ᱡᱚᱢᱤ ᱡᱟᱭᱜᱟ ᱟᱠᱷᱨᱤᱧ ᱠᱟᱛᱮ ᱠᱷᱚᱨᱪᱟ ᱵᱮᱵᱚᱥᱛᱷᱟ ᱠᱚᱨᱟᱣ ᱦᱩᱭᱩᱜ ᱠᱟᱱᱟ᱾ ᱮᱠᱫᱚᱢ, ᱮᱠᱫᱚᱢ, ᱴᱷᱤᱠ ᱜᱮᱭᱟ, ᱦᱮᱸ᱾ ᱮᱵᱚᱝ ᱦᱟᱱᱛᱮ ᱱᱟᱛᱮ ᱥᱟᱺᱜᱤᱧ ᱥᱟᱺᱜᱤᱧ ᱠᱚᱨᱮ ᱨᱮᱯᱷᱟᱨ ᱠᱚᱣᱟ ᱠᱚ ᱨᱩᱜᱤ ᱠᱚ, ᱡᱟᱨ ᱯᱷᱚᱞᱮ ᱢᱟᱱᱮ ᱪᱤᱠᱤᱛᱥᱟ ᱠᱷᱚᱱᱟᱜ ᱦᱚᱸ ᱠᱷᱚᱨᱪᱟ ᱮᱢᱚᱱ ᱢᱤᱫᱴᱟᱝ ᱡᱟᱭᱜᱟ ᱨᱮ ᱪᱟᱞᱟᱜ ᱠᱟᱱᱟ ᱡᱮ ᱟᱨ ᱵᱟᱠᱚ ᱤᱭᱟᱹ ᱫᱟᱲᱮᱭᱟᱜ ᱠᱟᱱᱟ᱾ ᱟᱹᱫᱤᱵᱟᱹᱥᱤ ᱦᱚᱯᱚᱱ ᱠᱚᱴᱷᱮᱱ ᱱᱚᱣᱟ ᱟᱹᱰᱤ ᱴᱟᱯ ᱡᱤᱱᱤᱥ ᱴᱟᱯ ᱡᱤᱱᱤᱥ ᱠᱟᱱᱟ᱾ ᱦᱮᱸ᱾ ᱢᱤᱫᱴᱟᱝ ᱠᱟᱛᱷᱟ ᱞᱤᱧ ᱞᱟᱹᱭ ᱞᱮᱜᱮ ᱡᱮ ᱥᱟᱥᱛᱷᱚ ᱥᱟᱛᱷᱤ ᱪᱮᱫ ᱠᱟᱱᱟ, ᱟᱭᱩᱥᱢᱟᱱ ᱵᱷᱟᱨᱚᱛ ᱪᱮᱫ ᱠᱟᱱᱟ, ᱦᱮᱸ᱾ ᱟᱭᱩᱥᱢᱟᱱ ᱵᱷᱟᱨᱚᱛ ᱠᱟᱨᱰ ᱡᱟᱦᱟᱸ ᱠᱟᱱᱟ, ᱚᱸᱰᱮ ᱫᱚ ᱫᱤᱞᱞᱤ ᱥᱮ ᱢᱟᱱᱮ ᱠᱮᱱᱫᱨᱤᱭᱚ ᱥᱚᱨᱠᱟᱨ ᱡᱟᱦᱟᱸ ᱵᱤᱡᱮᱯᱤ ᱥᱚᱨᱠᱟᱨᱟᱜ ᱢᱤᱫᱴᱟᱝ ᱯᱨᱚᱠᱚᱞᱯᱚ ᱠᱟᱱᱟ, ᱡᱟᱦᱟᱸ ᱫᱚ ᱱᱩᱭ ᱥᱚᱨᱠᱟᱨ ᱱᱚᱣᱟ 15 ᱵᱚᱪᱷᱚᱨ ᱫᱷᱚᱨᱮ ᱱᱚᱣᱟ ᱵᱟᱭ ᱞᱟᱹᱜᱩ ᱟᱠᱟᱫᱼᱟᱭ ᱱᱚᱣᱟ ᱵᱮᱝᱜᱚᱞ ᱨᱮ᱾ ᱱᱚᱣᱟ ᱟᱭᱩᱥᱢᱟᱱ ᱵᱷᱟᱨᱚᱛ ᱨᱮᱱᱟᱜ ᱡᱟᱦᱟᱸ ᱯᱨᱚᱠᱚᱞᱯᱚ ᱡᱟᱦᱟᱸ ᱠᱟᱱᱟ ᱟᱨᱠᱤ, ᱚᱱᱟ ᱨᱮᱫᱚ ᱚᱱᱟ ᱠᱟᱨᱰ ᱨᱮ ᱯᱨᱚᱛᱛᱮᱠ ᱵᱚᱪᱷᱚᱨ 5 ᱞᱟᱠᱷ ᱴᱟᱠᱟ ᱨᱮᱱᱟᱜ ᱥᱩᱵᱤᱫᱷᱟ ᱧᱟᱢᱚᱜᱼᱟ ᱟᱨᱠᱤ᱾ ᱡᱟᱦᱟᱸᱭ ᱦᱚᱭᱛᱳ ᱧᱮᱞ ᱫᱟᱭ ᱡᱮ ᱦᱚᱥᱯᱤᱴᱟᱞ ᱨᱮ ᱚᱱᱮ ᱥᱚᱨᱠᱟᱨᱤ ᱦᱚᱥᱯᱤᱴᱟᱞ ᱨᱮ ᱚᱱᱮ ᱥᱩᱡᱳᱜᱽ ᱥᱩᱵᱤᱫᱷᱟ ᱵᱟᱹᱱᱩᱜᱼᱟ, ᱛᱚ ᱩᱱᱤ ᱢᱟᱱᱮ ᱚᱱᱮ ᱚᱯᱟᱨᱮᱥᱚᱱ ᱵᱟᱝ ᱜᱟᱱᱚᱜᱼᱟ, ᱩᱱᱤ ᱫᱚ ᱯᱨᱟᱭᱵᱷᱮᱴ ᱨᱮᱦᱚᱸ ᱡᱩᱫᱤ ᱚᱱᱮ ᱠᱚᱨᱟᱣ ᱠᱷᱚᱡᱚᱜ ᱠᱟᱱᱟᱭ ᱟᱨᱠᱤ, ᱛᱟᱦᱚᱞᱮ ᱚᱱᱮ ᱠᱟᱨᱰ ᱛᱷᱨᱩ ᱛᱮ ᱚᱱᱮ ᱚᱯᱟᱨᱮᱥᱚᱱ ᱮ ᱠᱚᱨᱟᱣ ᱫᱟᱲᱮᱭᱟᱜᱼᱟ᱾ ᱦᱮᱸ, ᱛᱚ ᱱᱚᱣᱟᱴᱟᱜ ᱟᱹᱰᱤ ᱢᱟᱨᱟᱝ ᱢᱤᱫᱴᱟᱝ ᱢᱟᱱᱮ ᱥᱩᱵᱤᱫᱷᱟ ᱛᱟᱦᱮᱸ ᱠᱟᱱᱟ᱾ ᱞᱟᱹᱭᱟ᱾ ᱟᱪᱪᱷᱟ, ᱱᱩᱭ ᱨᱟᱡᱚ ᱚᱠᱛᱚ ᱨᱮᱦᱚᱸ ᱠᱮᱱᱫᱨᱚ ᱨᱮ ᱥᱚᱨᱠᱟᱨ ᱛᱟᱦᱮᱸ ᱠᱟᱱᱟ, ᱠᱮᱱᱫᱨᱚ ᱟᱭᱢᱟ ᱯᱟᱱᱛᱷᱟ ᱛᱟᱦᱮᱸ ᱠᱟᱱᱟ᱾ ᱦᱳᱭ᱾ ᱟᱭᱢᱟ ᱯᱟᱱᱛᱷᱟ ᱛᱟᱦᱮᱸ ᱠᱟᱱᱟ, ᱠᱤᱱᱛᱩ ᱥᱠᱤᱢ ᱠᱚ ᱛᱟᱦᱮᱸ ᱠᱟᱱᱟ, ᱠᱤᱱᱛᱩ ᱱᱚᱰᱮ ᱨᱟᱡᱽᱡᱚ ᱥᱚᱨᱠᱟᱨ ᱵᱟᱭ ᱞᱟᱹᱜᱩ ᱟᱠᱟᱫᱟ᱾ ᱚᱱᱠᱟᱱ ᱪᱮᱫ ᱪᱮᱫ ᱯᱟᱱᱛᱷᱟ ᱛᱟᱦᱮᱸ ᱠᱟᱱᱟ? ᱡᱮᱞᱮᱠᱟ ᱫᱷᱚᱨᱚ ᱚᱲᱟᱜ ᱨᱮᱱᱟᱜ ᱡᱩᱫᱤ ᱞᱤᱧ ᱞᱟᱹᱭᱟ, ᱯᱨᱚᱫᱷᱟᱱ ᱢᱚᱱᱛᱨᱤ ᱟᱵᱟᱥ ᱡᱳᱡᱚᱱᱟ ᱡᱟᱦᱟᱸ ᱠᱟᱱᱟ ᱟᱨᱠᱤ, ᱴᱷᱤᱠ ᱜᱮᱭᱟ, ᱦᱮᱸ, ᱚᱸᱰᱮ ᱟᱞᱮᱭᱟᱜ ᱡᱟᱦᱟᱸ ᱥᱠᱤᱢ ᱠᱟᱱ ᱛᱟᱞᱮᱭᱟ ᱡᱮ 3 ᱞᱟᱠᱷ ᱴᱟᱠᱟ ᱨᱮᱱᱟᱜ ᱥᱠᱤᱢ ᱠᱟᱱ ᱛᱟᱞᱮᱭᱟ, ᱠᱟᱨᱚᱱ ᱱᱤᱛᱚᱜ ᱫᱚ ᱚᱲᱟᱜ ᱫᱚ 1 ᱞᱟᱠᱷ 1.5 ᱞᱟᱠᱷ ᱴᱟᱠᱟ ᱫᱚ ᱵᱟᱝ ᱜᱟᱱᱚᱜᱼᱟ᱾ ᱦᱮᱸ, ᱡᱟᱦᱟᱸ ᱵᱟᱝᱞᱟ ᱵᱟᱲᱤ ᱟᱵᱟᱥ ᱡᱳᱡᱚᱱᱟ ᱡᱟᱦᱟᱸ ᱢᱚᱢᱚᱛᱟ ᱵᱮᱱᱟᱨᱡᱤ ᱪᱟᱹᱞᱩ ᱟᱠᱟᱫᱟ, ᱱᱚᱣᱟ ᱡᱟᱦᱟᱸ 1,20,000 ᱴᱟᱠᱟ, ᱱᱚᱣᱟᱴᱟᱜ ᱦᱩᱭᱩᱜ ᱠᱟᱱᱟ ᱡᱮ ᱢᱟᱨᱮ ᱢᱤᱫᱴᱟᱝ ᱯᱨᱚᱠᱚᱞᱯᱚ ᱛᱟᱦᱮᱸ ᱠᱟᱱᱟ, ᱡᱟᱦᱟᱸ ᱫᱚ ᱱᱤᱡᱮᱨᱟᱜ ᱥᱴᱤᱠᱟᱨ ᱞᱟᱜᱟᱣ ᱠᱟᱛᱮ ᱮᱢᱚᱱ ᱵᱷᱟᱵᱛᱮ ᱯᱨᱮᱡᱮᱱᱴ ᱛᱟᱦᱮᱸ ᱥᱮ ᱮᱢᱚᱱ ᱵᱷᱟᱵᱛᱮ ᱩᱪᱷᱟᱹᱱ ᱛᱟᱦᱮᱸ ᱡᱮ ᱱᱩᱭ ᱨᱟᱡᱽᱡᱚ ᱥᱚᱨᱠᱟᱨᱮ ᱠᱚᱨᱟᱣ ᱛᱟᱦᱮᱸ, ᱠᱤᱱᱛᱩ ᱱᱚᱣᱟ ᱴᱟᱠᱟ ᱫᱚ ᱠᱮᱱᱫᱨᱤᱭᱚ ᱥᱚᱨᱠᱟᱨ ᱛᱷᱨᱩ ᱛᱮᱜᱮ ᱦᱤᱡᱩᱜ ᱛᱟᱦᱮᱸ ᱟᱨᱠᱤ᱾ ᱢᱮᱱᱠᱷᱟᱱ ᱟᱞᱮ ᱡᱟᱦᱟᱸ ᱵᱤᱡᱮᱯᱤ ᱥᱚᱨᱠᱟᱨ ᱞᱮ ᱦᱤᱡᱩᱜ ᱠᱟᱱᱟ, ᱱᱚᱣᱟ ᱟᱞᱮ ᱱᱚᱣᱟ 1,20,000 ᱴᱟᱠᱟ ᱡᱟᱦᱟᱸ ᱨᱮᱱᱟᱜ ᱥᱠᱤᱢ ᱥᱮ ᱱᱚᱣᱟ ᱯᱟᱱᱛᱷᱟ ᱡᱟᱦᱟᱸ ᱢᱮᱱᱟᱜ ᱫᱚ, ᱚᱱᱟᱴᱟᱜ 3 ᱞᱟᱠᱷ ᱴᱟᱠᱟ ᱞᱮ ᱠᱚᱨᱟᱣ ᱮᱫᱟ ᱟᱨᱠᱤ, ᱴᱷᱤᱠ ᱜᱮᱭᱟ, ᱦᱮᱸ᱾ 3 ᱞᱟᱠᱷ ᱴᱟᱠᱟ ᱛᱮᱫᱚ ᱚᱲᱟᱜ ᱵᱮᱱᱟᱣ ᱛᱮ ᱥᱩᱵᱤᱫᱷᱟ ᱟᱨᱠᱤ᱾ ᱛᱟᱦᱮᱱ ᱞᱮᱠᱟ ᱟᱨᱠᱤ, ᱢᱤᱫᱴᱟᱝ ᱵᱚᱥᱚᱵᱟᱥ ᱡᱳᱜᱽᱜᱚ ᱡᱟᱦᱟᱸ ᱞᱮᱠᱟ ᱜᱮ 1,20,000 ᱴᱟᱠᱟ ᱛᱮᱫᱚ ᱵᱟᱝ, ᱵᱟᱝ᱾ ᱥᱩᱫᱷᱩ ᱫᱮᱣᱟᱞ ᱜᱮ ᱦᱩᱭᱩᱜᱼᱟ, ᱟᱨ ᱛᱚ 1,20,000 ᱴᱟᱠᱟ ᱨᱮᱦᱚᱸ ᱛᱚ, ᱢᱟᱱᱮ ᱪᱮᱫ ᱤᱧ ᱞᱟᱹᱭᱟ, ᱚᱱᱟ ᱴᱟᱠᱟ ᱧᱟᱢ ᱧᱟᱢ ᱛᱮᱦᱚᱸ 20-30 ᱦᱟᱡᱟᱨ ᱴᱟᱠᱟ ᱟᱹᱰᱤ ᱦᱚᱲᱟᱜ ᱪᱟᱞᱟᱜ ᱠᱟᱱ ᱛᱟᱠᱚᱣᱟ᱾ ᱜᱷᱩᱥ ᱮᱢ ᱦᱩᱭᱩᱜ ᱛᱟᱦᱮᱸᱫ᱾ ᱛᱚ 5,000, 20,000 ᱱᱚᱝᱠᱟ ᱜᱷᱩᱥ ᱮᱢ ᱦᱩᱭᱩᱜ ᱛᱟᱦᱮᱸᱫ ᱟᱨᱠᱤ, ᱦᱮᱸ᱾ ᱛᱚ ᱟᱞᱮ ᱚᱱᱟᱴᱟᱜ ᱡᱟᱛᱮ ᱮᱠᱫᱚᱢ ᱟᱞᱚ ᱦᱩᱭᱩᱜ ᱢᱟ, ᱯᱩᱨᱟᱹ ᱴᱟᱠᱟ ᱜᱮ ᱡᱟᱛᱮ ᱠᱚ ᱧᱟᱢ ᱢᱟ, ᱚᱱᱟᱴᱟᱜ ᱟᱞᱮ ᱞᱮ ᱪᱮᱥᱴᱟᱭᱟᱞᱮ ᱟᱨᱠᱤ᱾ ᱟᱫᱚ ᱠᱟᱹᱴᱤᱡ ᱱᱚᱰᱮ ᱠᱟᱹᱴᱤᱡ ᱤᱧ ᱞᱟᱹᱭᱟᱜ ᱠᱟᱱᱟ, ᱯᱟᱪᱮᱫ ᱯᱟᱹᱦᱤᱞ ᱵᱤᱫᱟᱹᱞ ᱞᱮᱠᱟ ᱜᱮ ᱯᱟᱪᱮᱫ ᱴᱟᱢᱟᱠ ᱛᱩᱢᱫᱟᱜ ᱛᱮᱜᱮ ᱯᱮ ᱵᱷᱩᱞᱟᱹᱣ ᱠᱚᱣᱟ ᱟᱯᱮ ᱦᱚᱸ᱾ ᱦᱳᱭ, ᱵᱟᱝ, ᱵᱟᱝ, ᱮᱠᱪᱩᱭᱮᱞᱤ ᱱᱚᱰᱮ ᱢᱤᱫᱴᱟᱝ ᱠᱟᱛᱷᱟ ᱞᱤᱧ ᱞᱟᱹᱭ ᱮᱫᱟ, ᱱᱚᱣᱟ ᱢᱤᱫᱴᱟᱝ ᱵᱷᱟᱜᱮ ᱠᱟᱛᱷᱟ ᱵᱤᱱ ᱛᱩᱞᱟᱹᱣ ᱨᱟᱠᱟᱵ ᱠᱮᱫᱟ ᱟᱨᱠᱤ, ᱡᱮ ᱱᱩᱭ ᱥᱚᱨᱠᱟᱨ ᱫᱚ, ᱱᱩᱭ ᱡᱟᱦᱟᱸᱭ ᱴᱤᱮᱢᱥᱤ ᱥᱚᱨᱠᱟᱨ, ᱢᱚᱢᱚᱛᱟ ᱵᱮᱱᱟᱨᱡᱤ ᱥᱚᱨᱠᱟᱨ ᱛᱟᱦᱮᱸ ᱠᱟᱱᱟ ᱜᱚᱛᱚ 15 ᱵᱚᱪᱷᱚᱨ ᱫᱷᱚᱨᱮ, ᱩᱱᱤ ᱪᱮᱥᱴᱟ ᱞᱮᱫᱟᱭ ᱡᱮ ᱱᱩᱠᱩ ᱟᱹᱫᱤᱵᱟᱹᱥᱤ ᱫᱚ ᱢᱚᱴᱟᱢᱩᱴᱤ ᱴᱟᱢᱟᱠ ᱛᱩᱢᱫᱟᱜ ᱠᱚ ᱮᱢᱟ ᱠᱚ ᱠᱷᱟᱱ ᱜᱮ ᱩᱱᱠᱩ ᱵᱩᱞᱟᱹᱣ ᱜᱚᱫᱚᱜᱼᱟ ᱠᱚ, ᱦᱮᱸ᱾ ᱠᱤᱱᱛᱩ ᱱᱤᱭᱟᱹ ᱫᱷᱟᱣ ᱵᱷᱳᱴ ᱨᱮ ᱟᱨᱠᱤ ᱱᱩᱠᱩ ᱟᱵᱚ ᱟᱹᱫᱤᱵᱟᱹᱥᱤ ᱡᱟᱦᱟᱸᱭ ᱠᱚ ᱢᱮᱱᱟᱜ ᱵᱚᱱᱟ, ᱩᱱᱠᱩ ᱡᱷᱚᱛᱚ ᱜᱮ ᱠᱤᱱᱛᱩ ᱯᱚᱭᱨᱟᱱᱤ ᱵᱟᱦᱟ ᱨᱮᱠᱚ ᱵᱷᱳᱴ ᱠᱚ ᱮᱢ ᱠᱟᱫᱟ ᱠᱚ, ᱴᱷᱤᱠ ᱜᱮᱭᱟ? ᱮᱵᱚᱝ ᱩᱱᱠᱩ ᱵᱩᱡᱽ ᱠᱟᱫᱟ ᱠᱚ ᱡᱮ ᱱᱩᱭ, ᱢᱟᱱᱮ, ᱢᱚᱢᱚᱛᱟ ᱥᱚᱨᱠᱟᱨ ᱡᱟᱦᱟᱸ ᱫᱩ ᱱᱚᱢᱵᱚᱨᱤ ᱠᱟᱫᱟᱭ, ᱥᱩᱫᱷᱩ ᱛᱟᱭ ᱫᱚ ᱵᱟᱝ, ᱩᱱᱤ ᱡᱷᱚᱛᱚ ᱥᱮᱫ ᱛᱮᱜᱮ ᱟᱵᱚ ᱵᱚᱱ, ᱢᱟᱱᱮ, ᱛᱟᱭᱚᱢ ᱠᱟᱜ ᱵᱚᱱᱟᱭ, ᱦᱮᱸ᱾ ᱡᱮᱞᱮᱠᱟ ᱮᱥᱴᱤ ᱥᱟᱨᱴᱤᱯᱷᱤᱠᱮᱴ ᱛᱤᱥ ᱦᱚᱸ ᱵᱟᱵᱚᱱ ᱟᱸᱡᱚᱢ ᱟᱠᱟᱫ 10 ᱵᱚᱪᱷᱚᱨ ᱥᱮ 15 ᱵᱚᱪᱷᱚᱨ ᱞᱟᱦᱟ, ᱡᱮ ᱯᱷᱮᱠ ᱮᱥᱴᱤ ᱥᱟᱨᱴᱤᱯᱷᱤᱠᱮᱴ ᱪᱮᱫ ᱡᱤᱱᱤᱥ ᱠᱟᱱᱟ? ᱵᱷᱩᱣᱟᱹ ᱥᱟᱨᱴᱤᱯᱷᱤᱠᱮᱴ᱾ ᱵᱷᱩᱣᱟᱹ ᱥᱟᱨᱴᱤᱯᱷᱤᱠᱮᱴ ᱡᱟᱦᱟᱸ ᱠᱚ ᱞᱟᱹᱭᱟ᱾ ᱛᱤᱱᱟᱹᱜ ᱟᱹᱫᱤᱵᱟᱹᱥᱤ ᱵᱟᱹᱱᱩᱜ ᱵᱚᱱᱟ, ᱚᱱᱟ ᱠᱷᱚᱱᱟᱜ ᱰᱮᱲ ᱜᱩᱱ ᱥᱟᱨᱴᱤᱯᱷᱤᱠᱮᱴ ᱤᱥᱩ ᱟᱠᱟᱱᱟ᱾ ᱤᱥᱩ ᱟᱠᱟᱱᱟ, ᱦᱮᱸ᱾ ᱮᱵᱚᱝ ᱥᱩᱫᱷᱩ ᱛᱟᱭ ᱫᱚ ᱵᱟᱝ, ᱚᱱᱮ ᱥᱟᱨᱴᱤᱯᱷᱤᱠᱮᱴ ᱦᱚᱛᱮᱡ ᱛᱮ ᱯᱚᱧᱪᱟᱭᱮᱛ ᱠᱚᱨᱮ ᱠᱚ ᱞᱟᱹᱲᱦᱟᱹᱭ ᱠᱟᱫᱟ ᱠᱚ ᱫᱤᱠᱩ ᱠᱚ, ᱴᱷᱤᱠ ᱜᱮᱭᱟ, ᱚᱱᱟ ᱥᱟᱨᱴᱤᱯᱷᱤᱠᱮᱴ ᱫᱟᱨᱟᱭ ᱛᱮᱜᱮ ᱮᱢᱮᱞᱮ, ᱮᱢᱯᱤ ᱡᱟᱦᱟᱸ ᱞᱟᱹᱲᱦᱟᱹᱭ ᱠᱚ ᱛᱟᱦᱮᱸ ᱠᱟᱱᱟ, ᱚᱱᱟ ᱠᱚᱨᱮ ᱠᱚ ᱞᱟᱹᱲᱦᱟᱹᱭ ᱟᱠᱟᱫ ᱠᱚ, ᱦᱮᱸ᱾ ᱛᱚ ᱟᱹᱰᱤ ᱵᱚᱫᱢᱟᱥᱤ ᱠᱟᱫᱟ ᱠᱚ ᱟᱨᱠᱤ ᱱᱩᱠᱩ᱾ ᱟᱨ ᱯᱚᱭᱥᱟ ᱪᱷᱟᱲᱟ ᱠᱳᱱᱳ ᱠᱟᱹᱢᱤ ᱵᱟᱝ ᱦᱩᱭᱩᱜ ᱛᱟᱦᱮᱸᱫ ᱟᱨᱠᱤ, ᱠᱳᱱᱳ ᱠᱟᱹᱢᱤ ᱵᱟᱝ ᱞᱟᱦᱟᱜ ᱛᱟᱦᱮᱸᱫ᱾ ᱡᱟᱦᱟᱸᱴᱟᱜ ᱜᱮ ᱢᱤᱫᱴᱟᱝ ᱥᱟᱨᱴᱤᱯᱷᱤᱠᱮᱴ ᱮᱢ ᱦᱟᱛᱟᱣ ᱜᱮᱭᱟ, ᱟᱹᱛᱩ ᱟᱹᱛᱩ ᱨᱮ ᱢᱤᱫᱴᱟᱝ ᱯᱚᱧᱪᱟᱭᱮᱛ ᱢᱮᱢᱵᱟᱨ ᱴᱷᱮᱡ, ᱦᱮᱸ, ᱢᱟᱱᱮ 10 ᱴᱟᱠᱟ ᱨᱮᱦᱚᱸ, ᱢᱟᱱᱮ 100 ᱴᱟᱠᱟ ᱨᱮᱦᱚᱸ ᱩᱱᱤ ᱫᱚ ᱦᱟᱛᱟᱣᱟᱭ᱾ 100 ᱴᱟᱠᱟ ᱫᱚ ᱧᱩᱛᱩᱢ ᱜᱮ ᱵᱟᱝ ᱠᱟᱱᱟ, 100 ᱴᱟᱠᱟ ᱠᱷᱚᱱᱟᱜ ᱟᱹᱰᱤ ᱰᱷᱮᱨ ᱴᱟᱠᱟ ᱠᱚ ᱦᱟᱛᱟᱣᱟ, ᱱᱚᱣᱟ ᱦᱚᱸ ᱟᱸᱡᱚᱢ ᱟᱠᱟᱱᱟ ᱟᱨᱠᱤ᱾ ᱡᱟᱦᱟᱸ ᱞᱮᱠᱟᱱᱟᱜ ᱥᱟᱨᱴᱤᱯᱷᱤᱠᱮᱴ ᱜᱮᱢ ᱚᱞ ᱦᱚᱪᱚᱭᱟ ᱟᱨᱠᱤ᱾ ᱟᱢ ᱱᱚᱰᱮ ᱢᱤᱫᱴᱟᱝ ᱨᱮᱥᱤᱰᱮᱱᱴ ᱥᱟᱨᱴᱤᱯᱷᱤᱠᱮᱴ ᱮᱢ ᱚᱞ ᱦᱚᱪᱚᱭ ᱨᱮᱦᱚᱸ ᱩᱱᱤ ᱫᱚ 500, 1000 ᱴᱟᱠᱟ ᱱᱤᱪᱮ ᱫᱚ ᱵᱟᱭ ᱦᱟᱛᱟᱣ ᱛᱟᱢᱟ, ᱱᱚᱝᱠᱟᱱᱟᱜ ᱦᱚᱸ ᱟᱸᱡᱚᱢ ᱟᱠᱟᱱᱟ᱾ ᱦᱮᱸ, ᱦᱮᱸ᱾ ᱮᱵᱚᱝ ᱟᱵᱚ ᱵᱚᱱ ᱧᱮᱞᱟ ᱡᱮ ᱥᱩᱫᱷᱩ ᱛᱟᱭ ᱫᱚ ᱵᱟᱝᱟ, ᱱᱚᱣᱟ ᱵᱤᱥᱮᱥ ᱠᱟᱭᱛᱮ ᱟᱵᱚ ᱥᱟᱱᱛᱟᱲ ᱥᱮ ᱟᱵᱚ ᱟᱹᱫᱤᱵᱟᱹᱥᱤ ᱠᱚ ᱤᱭᱩᱡᱽ ᱠᱟᱜ ᱵᱚᱱᱟ ᱟᱨᱠᱤ ᱱᱩᱭ ᱫᱚ, ᱦᱮᱸ᱾ ᱡᱟᱦᱟᱸ ᱨᱮᱜᱮ ᱪᱟᱞᱟᱜ ᱥᱩᱫᱷᱩ ᱮᱱᱮᱡ ᱥᱮᱨᱮᱧ ᱜᱮ ᱩᱫᱩᱜ ᱛᱟᱦᱮᱸ, ᱦᱮᱸ, ᱡᱮ ᱥᱟᱱᱛᱟᱲ ᱠᱚ ᱥᱟᱶ ᱮᱱᱮᱡ ᱥᱮᱨᱮᱧ ᱛᱟᱦᱮᱸ ᱟᱨᱠᱤ᱾ ᱢᱟᱱᱮ ᱱᱚᱣᱟ ᱫᱟᱨᱟᱭ ᱛᱮ ᱵᱩᱡᱽ ᱦᱚᱪᱚ ᱠᱚ ᱛᱟᱦᱮᱸ ᱡᱮ ᱢᱟᱱᱮ ᱢᱚᱢᱚᱛᱟ ᱥᱚᱨᱠᱟᱨ ᱵᱟᱝᱢᱟ ᱥᱟᱱᱛᱟᱲ ᱠᱚ ᱥᱟᱶ ᱢᱮᱱᱟᱭᱟ᱾ ᱠᱤᱱᱛᱩ ᱚᱸᱰᱮ ᱫᱚ ᱵᱟᱝ ᱛᱟᱦᱮᱸ ᱠᱟᱱᱟ, ᱥᱩᱫᱷᱩ ᱡᱟᱥᱴ ᱢᱤᱫᱴᱟᱝ ᱢᱟᱱᱮ ᱵᱚᱦᱚᱜ ᱨᱮ ᱛᱤ ᱵᱩᱞᱟᱹᱣ ᱠᱟᱛᱮ ᱡᱟᱥᱴ ᱵᱷᱳᱴ ᱟᱭ ᱣᱟᱥ᱾ ᱟᱭ ᱣᱟᱥ ᱞᱮᱠᱟᱛᱮ, ᱮᱠᱫᱚᱢ, ᱦᱮᱸ, ᱮᱠᱫᱚᱢ, ᱮᱠᱫᱚᱢ᱾ ᱵᱷᱳᱴ ᱪᱮᱫ ᱞᱮᱠᱟᱛᱮ ᱦᱟᱛᱟᱣ ᱜᱟᱱᱚᱜᱼᱟ, ᱚᱱᱟ ᱨᱮᱱᱟᱜ ᱵᱮᱵᱚᱥᱛᱷᱟ᱾ ᱡᱮᱞᱮᱠᱟ ᱧᱮᱞ ᱵᱤᱱ ᱟᱵᱚ ᱚᱞᱪᱤᱠᱤ ᱥᱠᱩᱞ ᱡᱟᱦᱟᱸ ᱜᱮ, ᱟᱹᱰᱤ ᱡᱟᱭᱜᱟ ᱨᱮ ᱚᱞᱪᱤᱠᱤ ᱥᱠᱩᱞ ᱡᱟᱦᱟᱸ ᱛᱤᱱᱟᱹᱜ ᱮᱦᱚᱵ ᱞᱮᱱ ᱫᱚ, ᱚᱱᱟ ᱦᱚᱸ ᱵᱚᱱᱫᱚ ᱪᱟᱵᱟ ᱟᱠᱟᱱᱟ᱾ ᱟᱨ ᱡᱟᱦᱟᱸ ᱨᱮ ᱥᱠᱩᱞ ᱱᱤᱛᱚᱜ ᱦᱚᱸ ᱡᱟᱦᱟᱸᱭ ᱢᱟᱥᱴᱟᱨ ᱠᱚ ᱢᱟᱪᱮᱫ ᱠᱚ ᱢᱮᱱᱟᱜ ᱠᱚᱣᱟ, ᱡᱮ ᱱᱤᱛᱚᱜ ᱦᱚᱸᱠᱚ ᱠᱟᱹᱢᱤ ᱠᱟᱱᱟ ᱠᱚ, ᱱᱤᱛᱚᱜ ᱦᱚᱸᱠᱚ ᱯᱟᱲᱦᱟᱣᱮᱫ ᱠᱚᱣᱟ ᱠᱚ, ᱢᱮᱱᱠᱷᱟᱱ ᱟᱹᱰᱤ ᱡᱟᱭᱜᱟ ᱨᱮ, ᱢᱮᱠᱥᱤᱢᱟᱢ ᱡᱟᱭᱜᱟ ᱨᱮᱜᱮ ᱯᱩᱭᱥᱟᱹ ᱵᱟᱠᱚ ᱧᱟᱢ ᱟᱠᱟᱫᱟ ᱥᱮ ᱵᱮᱛᱚᱱ ᱵᱟᱠᱚ ᱧᱟᱢ ᱟᱠᱟᱫᱟ᱾ ᱦᱮᱸ, ᱟᱫᱚ ᱩᱱᱠᱩ ᱫᱩᱞᱟᱹᱲ ᱠᱷᱟᱹᱛᱤᱨ ᱛᱮ, ᱨᱟᱹᱥᱠᱟᱹ ᱠᱷᱟᱹᱛᱤᱨ ᱠᱟᱹᱢᱤ ᱠᱟᱱᱟ ᱠᱚ᱾ ᱠᱟᱹᱢᱤ ᱠᱟᱱᱟ ᱠᱚ᱾ ᱟᱪᱪᱷᱟ, ᱱᱚᱣᱟ ᱠᱟᱛᱷᱟ ᱨᱮᱜᱮ ᱞᱟᱝ ᱦᱤᱡᱩᱜᱼᱟ᱾ ᱠᱟᱛᱷᱟ ᱫᱚ ᱦᱩᱭᱩᱜ ᱠᱟᱱᱟ, ᱟᱵᱚ ᱦᱚᱲ ᱦᱚᱯᱚᱱᱟᱜ ᱫᱤᱨᱜᱷᱚ ᱫᱤᱱ ᱨᱮᱱᱟᱜ ᱫᱟᱹᱵᱤ, ᱥᱚᱨᱠᱟᱨ ᱡᱚᱠᱷᱚᱱ ᱜᱮ ᱦᱮᱡ ᱟᱠᱟᱱᱟ, ᱱᱚᱰᱮ ᱫᱩᱲᱩᱵ ᱟᱠᱟᱱᱟ, ᱛᱨᱤᱱᱢᱩᱞ ᱥᱚᱨᱠᱟᱨ ᱦᱮᱡ ᱟᱠᱟᱱᱟ, ᱩᱱ ᱠᱷᱚᱱᱟᱜ ᱜᱮ, ᱯᱨᱚᱛᱷᱚᱢ ᱠᱷᱚᱱᱟᱜ ᱜᱮ ᱫᱟᱹᱵᱤ ᱛᱟᱦᱮᱸ ᱠᱟᱱᱟ ᱡᱮ ᱡᱟᱱᱟᱢ ᱟᱲᱟᱝ ᱛᱮ ᱥᱮᱪᱮᱫᱚᱜ ᱞᱟᱹᱜᱤᱫ ᱥᱮᱪᱮᱫ ᱫᱟᱱ, ᱦᱮᱸ ᱥᱮ, ᱵᱤᱨ ᱵᱩᱨᱩ ᱨᱮᱱᱟᱜ ᱟᱹᱭᱫᱟᱹᱨ, ᱚᱱᱟ ᱢᱤᱫᱴᱟᱝ ᱛᱟᱦᱮᱸ ᱠᱟᱱᱟ᱾ ᱟᱨ ᱡᱟᱦᱟᱸ ᱫᱚ ᱯᱷᱮᱠ ᱮᱥᱴᱤ ᱨᱮᱱᱟᱜ ᱢᱤᱫᱴᱟᱝ ᱨᱚᱢᱨᱚᱢᱟ ᱵᱟᱡᱟᱨ, ᱚᱱᱟ ᱵᱚᱱᱫᱚ᱾ ᱢᱮᱱᱠᱷᱟᱱ ᱱᱩᱱᱟᱹᱜ ᱫᱤᱱ 15 ᱥᱮᱨᱢᱟ ᱯᱟᱨᱚᱢ ᱨᱮᱦᱚᱸ ᱱᱚᱣᱟ ᱨᱮᱱᱟᱜ ᱢᱤᱫᱴᱟᱝ ᱨᱚᱲ ᱠᱟᱛᱮ ᱦᱚᱸ ᱱᱚᱰᱮ ᱢᱤᱫᱴᱟᱝ ᱠᱟᱛᱷᱟ ᱞᱤᱧ ᱞᱟᱹᱭᱟ, ᱢᱟᱱᱮ ᱱᱩᱭ ᱥᱚᱨᱠᱟᱨ ᱫᱚ ᱥᱚᱵᱥᱚᱢᱚᱭ ᱢᱤᱫᱴᱟᱝ ᱫᱷᱟᱱᱫᱟᱵᱟᱡᱽ ᱢᱤᱫᱴᱟᱝ ᱥᱚᱨᱠᱟᱨ, ᱡᱟᱦᱟᱸ ᱢᱚᱢᱚᱛᱟ ᱵᱮᱱᱟᱨᱡᱤᱭᱟᱜ ᱥᱚᱨᱠᱟᱨ ᱛᱟᱦᱮᱸ ᱠᱟᱱ ᱫᱚ, ᱢᱤᱫᱴᱟᱝ ᱫᱷᱟᱱᱫᱟᱵᱟᱡᱽ ᱢᱤᱫᱴᱟᱝ ᱥᱚᱨᱠᱟᱨ ᱛᱟᱦᱮᱸ ᱠᱟᱱᱟ᱾ ᱪᱮᱫ ᱞᱮᱠᱟ ᱞᱤᱧ ᱞᱟᱹᱭᱫᱟ, ᱡᱮ ᱡᱟᱦᱟᱸ ᱢᱟᱱᱮ ᱮᱢᱱᱤ ᱥᱚᱨᱠᱟᱨᱤ ᱪᱟᱹᱠᱨᱤ ᱫᱚ ᱵᱟᱭ ᱮᱢ ᱫᱟᱲᱮ ᱟᱠᱟᱫ ᱠᱚᱣᱟᱭ ᱚᱠᱚᱭ ᱦᱚᱸ, ᱟᱨ ᱡᱮᱴᱩᱠᱩ ᱮᱢ ᱞᱮᱫᱟ ᱚᱱᱟ ᱦᱚᱸ ᱮᱛᱚ ᱫᱩᱨᱱᱤᱛᱤ ᱦᱩᱭ ᱠᱟᱱᱟ ᱡᱮ ᱥᱩᱯᱨᱤᱢ ᱠᱳᱨᱴ ᱨᱮ ᱠᱮᱥ ᱠᱟᱪᱷᱟᱨᱤ ᱠᱟᱛᱮ ᱚᱱᱟ ᱡᱤᱱᱤᱥ ᱛᱮ ᱚᱴᱳᱢᱮᱴᱤᱠᱮᱞᱤ ᱠᱮᱱᱥᱮᱞ ᱟᱠᱟᱱᱟ᱾ ᱚᱱᱟᱨᱮ ᱡᱟᱦᱟᱸ ᱥᱟᱹᱨᱤ ᱥᱟᱹᱨᱤ ᱛᱮᱠᱚ ᱪᱟᱹᱠᱨᱤ ᱠᱚ ᱧᱟᱢ ᱠᱟᱫᱟ ᱩᱱᱠᱩᱣᱟᱜ ᱦᱚᱸ ᱪᱟᱞᱟᱣᱮᱱ ᱛᱟᱠᱚᱣᱟ, ᱡᱟᱦᱟᱸᱭ ᱫᱩ ᱱᱚᱢᱵᱚᱨᱤ ᱠᱟᱛᱮ ᱠᱚ ᱵᱚᱞᱚ ᱞᱮᱫ ᱠᱚᱣᱟ ᱠᱚ ᱩᱱᱠᱩᱣᱟᱜ ᱦᱚᱸ ᱪᱟᱹᱠᱨᱤ ᱪᱟᱞᱟᱣᱮᱱ ᱛᱟᱠᱚᱣᱟ᱾ ᱴᱷᱤᱠ ᱜᱮᱭᱟ, ᱥᱩᱫᱷᱩ ᱛᱟᱭ ᱫᱚ ᱵᱟᱝ, ᱚᱱᱟᱨᱮ ᱟᱵᱚ ᱥᱟᱱᱛᱟᱲ ᱦᱚᱸ ᱥᱮ ᱟᱹᱫᱤᱵᱟᱹᱥᱤ ᱦᱚᱲ ᱠᱚ ᱟᱹᱰᱤ ᱠᱚ ᱛᱟᱦᱮᱸ ᱠᱟᱱᱟ ᱠᱚ ᱟᱨᱠᱤ, ᱴᱷᱤᱠ ᱜᱮᱭᱟ᱾ ᱟᱨ ᱚᱱᱟ ᱟᱨ ᱢᱤᱫᱴᱟᱝ ᱡᱤᱱᱤᱥ ᱵᱚᱱ ᱦᱚᱭᱛᱳ ᱵᱟᱵᱚᱱ ᱠᱷᱮᱭᱟᱞ ᱟᱠᱟᱫᱟ, ᱡᱟᱦᱟᱸ ᱠᱚᱱᱴᱨᱟᱠᱪᱩᱣᱟᱞ ᱥᱟᱨᱵᱷᱤᱥ ᱱᱩᱭ ᱴᱤᱮᱢᱥᱤ ᱥᱚᱨᱠᱟᱨᱮ ᱮᱢ ᱞᱮᱫ ᱫᱚ ᱦᱚᱥᱯᱤᱴᱟᱞ ᱠᱚᱨᱮ, ᱯᱳᱣᱨᱚᱥᱚᱵᱷᱟ ᱠᱚᱨᱮ, ᱚᱸᱰᱮ ᱦᱚᱸ ᱠᱳᱴᱟ ᱥᱤᱥᱴᱮᱢ ᱵᱟᱭ ᱢᱮᱱᱴᱮᱱ᱾ ᱵᱟᱝ, ᱵᱟᱝ, ᱢᱟᱱᱮ ᱦᱟᱡᱟᱨ ᱦᱟᱡᱟᱨ ᱠᱚ, ᱦᱮᱸ, ᱢᱟᱱᱮ ᱮᱢᱚᱱᱠᱤ ᱯᱮᱨᱟ ᱴᱤᱪᱟᱨ ᱨᱮᱦᱚᱸ, ᱯᱮᱨᱟ ᱴᱤᱪᱟᱨ ᱨᱮᱦᱚᱸ᱾ ᱯᱮᱨᱟ ᱴᱤᱪᱟᱨ, ᱡᱮᱞᱮᱠᱟ ᱫᱷᱚᱨᱚ ᱢᱤᱫᱴᱟᱝ ᱦᱚᱥᱯᱤᱴᱟᱞ ᱨᱮ 100ᱴᱤ ᱦᱚᱲ ᱠᱚᱱᱴᱨᱟᱠᱪᱩᱣᱟᱞ ᱠᱚ ᱦᱟᱛᱟᱣ ᱠᱚᱣᱟ, ᱴᱷᱤᱠ ᱜᱮᱭᱟ, ᱦᱮᱸ᱾ ᱟᱨ 100ᱴᱤ ᱦᱚᱲ ᱢᱚᱫᱽᱫᱷᱮ ᱡᱟᱦᱟᱸᱭ ᱯᱩᱭᱥᱟᱹ ᱮᱢ ᱫᱟᱲᱮᱭᱟᱜ ᱠᱟᱱᱟᱭ, 20,000, 50,000, 30,000, 40,000, ᱩᱱᱠᱩ ᱜᱮ ᱦᱟᱛᱟᱣ ᱠᱚᱣᱟ᱾ ᱦᱮᱸ᱾ ᱮᱵᱟᱨ ᱚᱱᱟ ᱨᱮᱫᱚ 100 ᱡᱚᱱ ᱢᱚᱫᱽᱫᱷᱮ ᱡᱟᱦᱟᱸᱭ ᱜᱮ ᱫᱟᱲᱮᱭᱟᱜ ᱠᱟᱱᱟᱭ, ᱯᱚᱭᱥᱟ ᱮᱢ ᱫᱟᱲᱮᱭᱟᱜ ᱠᱟᱱᱟᱭ, ᱩᱱᱤ ᱜᱮᱠᱚ ᱦᱟᱛᱟᱣᱮᱫ ᱠᱚᱣᱟ᱾ ᱦᱮᱸ᱾ ᱚᱸᱰᱮ ᱥᱟᱵᱷᱟᱵᱤᱠ ᱵᱷᱟᱵᱮ ᱛᱮ ᱟᱵᱚ ᱥᱟᱱᱛᱟᱲ ᱥᱮ ᱟᱵᱚ ᱟᱹᱫᱤᱵᱟᱹᱥᱤ ᱠᱚᱣᱟᱜ ᱫᱚ ᱯᱚᱭᱥᱟ ᱵᱟᱹᱱᱩᱜ ᱛᱟᱵᱚᱱᱟ, ᱯᱷᱚᱞᱮ ᱩᱱᱠᱩ ᱫᱚ ᱵᱟᱠᱚ ᱦᱟᱛᱟᱣ ᱠᱟᱜ ᱠᱚᱣᱟ᱾ ᱴᱷᱤᱠ ᱜᱮᱭᱟ? 100ᱴᱤ ᱡᱟᱦᱟᱸ ᱥᱤᱴ, ᱚᱱᱟ ᱢᱚᱫᱽᱫᱷᱮ 10ᱴᱤ ᱠᱤ 15ᱴᱤ ᱥᱟᱱᱛᱟᱲ ᱥᱮ ᱟᱵᱚ ᱟᱹᱫᱤᱵᱟᱹᱥᱤ ᱦᱟᱛᱟᱣ ᱨᱮᱱᱟᱜ ᱠᱟᱛᱷᱟ ᱛᱟᱦᱮᱸ ᱠᱟᱱᱟ, ᱠᱳᱴᱟ ᱥᱤᱥᱴᱮᱢ ᱛᱮ, ᱠᱳᱴᱟ ᱦᱤᱥᱟᱹᱵ ᱧᱟᱢ ᱠᱚᱣᱟ ᱠᱚ, ᱧᱟᱢ ᱠᱮᱭᱟ ᱠᱚ, ᱦᱚᱠ ᱛᱟᱦᱮᱸ ᱠᱟᱱᱟ ᱠᱚ, ᱦᱮᱸ᱾ ᱠᱚᱱᱴᱨᱟᱠᱪᱩᱣᱟᱞ ᱨᱮᱦᱚᱸ ᱚᱱᱠᱟ ᱦᱟᱛᱟᱣ ᱨᱮᱱᱟᱜ ᱥᱩᱡᱳᱜᱽ ᱛᱟᱦᱮᱸ ᱠᱟᱱᱟ᱾ ᱛᱚ ᱢᱮᱱᱠᱷᱟᱱ ᱚᱱᱟ ᱦᱚᱸ ᱵᱟᱠᱚ ᱠᱚᱨᱟᱣ ᱠᱟᱫᱟ᱾ ᱦᱮᱸ, ᱢᱤᱫᱴᱟᱝ ᱜᱤᱫᱽᱨᱟᱹ ᱡᱩᱫᱤ 10,000 ᱴᱟᱠᱟ ᱨᱮᱱᱟᱜ ᱡᱟᱦᱟᱸ ᱠᱚᱱᱴᱨᱟᱠᱪᱩᱣᱟᱞ ᱡᱩᱫᱤ ᱪᱟᱸᱫᱳ ᱨᱮ ᱧᱟᱢᱟᱭ, ᱦᱮᱸ, ᱛᱟᱹᱣ ᱛᱚ ᱢᱤᱫᱴᱟᱝ ᱟᱹᱰᱤ ᱜᱟᱱ ᱥᱚᱝᱥᱛᱷᱟᱱ, ᱟᱹᱰᱤ ᱢᱟᱨᱟᱝ ᱥᱚᱝᱥᱛᱷᱟᱱ᱾ ᱟᱵᱚ ᱫᱚ ᱫᱚᱢᱮ ᱠᱤᱪᱷᱩ ᱞᱟᱹᱠᱛᱤ ᱫᱚ ᱵᱟᱝ ᱠᱟᱱᱟ᱾ ᱚᱲᱟᱜ ᱨᱮ ᱪᱟᱥᱵᱟᱥ ᱢᱮᱱᱟᱜᱼᱟ, ᱦᱮᱸ, ᱡᱚᱢ ᱧᱩ ᱞᱟᱹᱜᱤᱫ ᱫᱚ ᱵᱟᱝ ᱵᱚᱱ ᱚᱥᱩᱵᱤᱫᱷᱟ᱾ ᱢᱮᱱᱠᱷᱟᱱ ᱡᱮᱞᱮᱠᱟ ᱱᱚᱣᱟ 26,000 ᱡᱟᱦᱟᱸ ᱥᱤᱠᱠᱷᱚᱠᱟᱜ ᱡᱟᱦᱟᱸ ᱯᱮᱱᱮᱞ ᱯᱩᱨᱟᱹ ᱵᱟᱹᱛᱤᱞ ᱮᱱ ᱛᱟᱠᱚᱣᱟ, ᱦᱮᱸ, ᱱᱚᱣᱟ 2026 ᱟᱜ ᱯᱳᱭᱞᱳ ᱨᱮ ᱦᱩᱭ ᱞᱮᱱᱟ ᱥᱮ 2025 ᱨᱮ ᱥᱮᱥ ᱥᱮᱫ ᱦᱩᱭᱱᱟ ᱟᱨᱠᱤ, 26,000 ᱥᱤᱠᱠᱷᱚᱠ ᱠᱚ ᱪᱟᱹᱠᱨᱤ ᱠᱮᱱᱥᱮᱞ ᱮᱱ ᱛᱟᱠᱚᱣᱟ᱾ ᱚᱸᱰᱮ ᱟᱵᱚ ᱟᱹᱫᱤᱵᱟᱹᱥᱤ ᱥᱮ ᱥᱟᱱᱛᱟᱲ ᱜᱤᱫᱽᱨᱟᱹ ᱥᱮ ᱠᱩᱲᱤ ᱜᱤᱫᱽᱨᱟᱹ ᱟᱹᱰᱤ ᱦᱚᱲ ᱠᱚ ᱛᱟᱦᱮᱸ ᱠᱟᱱᱟ ᱠᱚ ᱟᱨᱠᱤ, ᱴᱷᱤᱠ ᱜᱮᱭᱟ᱾ ᱛᱚ ᱩᱱᱠᱩᱣᱟᱜ ᱦᱚᱸ ᱪᱟᱹᱠᱨᱤ ᱪᱟᱞᱟᱣ ᱮᱱᱟ᱾ ᱚᱱᱟᱴᱟᱜ ᱱᱩᱭ, ᱢᱟᱱᱮ ᱱᱩᱭ TMC ᱥᱚᱨᱠᱟᱨᱟᱜ ᱵᱚᱫᱢᱟᱥᱤ ᱠᱷᱟᱹᱛᱤᱨ ᱛᱮ ᱟᱨᱠᱤ᱾ ᱟᱫᱚ ᱱᱚᱜᱼᱚᱭ ᱢᱤᱫᱴᱟᱝ ᱠᱟᱛᱷᱟ ᱜᱮ ᱟᱯᱮ ᱴᱷᱮᱡ ᱠᱷᱚᱱᱟᱜ ᱢᱤᱫᱴᱟᱝ ᱟᱥᱟ ᱡᱮ ᱟᱵᱚ ᱥᱟᱱᱛᱟᱲ ᱦᱚᱲ ᱦᱚᱯᱚᱱᱟᱜ, ᱟᱯᱮ ᱡᱟᱦᱟᱸᱭ ᱛᱤᱱᱟᱹᱜ MLA ᱯᱮ ᱛᱤᱸᱜᱩ ᱟᱠᱟᱱ ᱛᱟᱵᱚᱱᱟ, ᱡᱟᱦᱟᱱᱟᱜ ᱟᱵᱚᱣᱟᱜ ᱟᱱᱟᱴ ᱮᱴᱠᱮᱴᱚᱬᱮ ᱨᱮ ᱟᱯᱮ ᱢᱤᱫ ᱛᱮ ᱫᱩᱲᱩᱵ ᱠᱟᱛᱮ ᱟᱯᱮ MLA ᱠᱚ, ᱦᱮᱸ, ᱱᱚᱣᱟ ᱜᱟᱞᱢᱟᱨᱟᱣ ᱠᱟᱛᱮ ᱱᱚᱣᱟ ᱜᱷᱚᱴᱚᱱᱟ ᱠᱟᱱᱟ ᱡᱮ ᱱᱚᱰᱮ ᱢᱤᱫᱴᱟᱝ ᱠᱟᱛᱷᱟ ᱞᱤᱧ ᱞᱟᱹᱭᱫᱟ, ᱟᱞᱮ ᱫᱚ BJP party ᱞᱮ ᱠᱚᱨᱟᱣᱟ, ᱡᱟᱦᱟᱸ ᱫᱚ ᱯᱚᱭᱨᱟᱱᱤ ᱵᱟᱦᱟ ᱯᱟᱨᱴᱤ, ᱯᱚᱭᱨᱟᱱᱤ ᱵᱟᱦᱟ ᱟᱞᱮᱭᱟᱜ ᱥᱤᱢᱵᱚᱞ ᱠᱟᱱ ᱛᱟᱞᱮᱭᱟ᱾ ᱛᱚ ᱱᱚᱣᱟ ᱱᱤᱥᱪᱚᱭ ᱱᱚᱣᱟ ᱥᱮᱱᱴᱨᱟᱞ ᱨᱮ ᱟᱞᱮ ᱢᱮᱱᱟᱜ ᱞᱮᱭᱟ BJP party. ᱱᱩᱭ BJP ᱯᱟᱨᱴᱤᱭᱟᱜ ᱯᱟᱣᱟᱨ ᱛᱮᱜᱮ ᱛᱮᱦᱮᱧ ᱡᱷᱟᱲᱠᱷᱚᱸᱰ ᱫᱤᱥᱚᱢ ᱛᱮᱭᱟᱨ ᱟᱠᱟᱱᱟ᱾ ᱦᱮᱸ, ᱠᱟᱨᱚᱱ ᱠᱤᱪᱷᱩ ᱠᱤᱪᱷᱩ ᱡᱟᱭᱜᱟ ᱨᱮ ᱟᱵᱚ ᱥᱟᱱᱛᱟᱲᱟᱜ ᱢᱤᱫᱴᱟᱝ ᱢᱚᱱᱮᱨᱮ ᱢᱤᱫᱴᱟᱝ ᱠᱩᱠᱢᱩ ᱛᱟᱦᱮᱸ ᱠᱟᱱᱟ, ᱥᱮ ᱟᱵᱚᱣᱟᱜ ᱢᱤᱫᱴᱟᱝ ᱠᱩᱠᱢᱩ ᱛᱟᱦᱮᱸ ᱠᱟᱱᱟ, ᱮᱠᱫᱚᱢ, ᱡᱮ ᱢᱤᱫᱴᱟᱝ ᱡᱷᱟᱲᱠᱷᱚᱸᱰ ᱫᱤᱥᱚᱢ ᱟᱵᱚᱣᱟᱜ ᱢᱤᱫᱴᱟᱝ ᱫᱤᱥᱚᱢ ᱦᱩᱭᱩᱜ ᱢᱟ᱾ ᱛᱚ ᱱᱚᱣᱟ ᱨᱟᱡᱽᱡᱚ ᱢᱤᱫᱴᱟᱝ ᱛᱮᱭᱟᱨ ᱟᱠᱟᱱᱟ, ᱱᱚᱣᱟ ᱠᱤᱱᱛᱩ BJP ᱟᱜ ᱯᱟᱣᱟᱨ ᱠᱷᱟᱹᱛᱤᱨ ᱛᱮᱜᱮ᱾ ᱮᱠᱫᱚᱢ᱾ ᱦᱮᱸ, ᱩᱱᱤᱭᱟᱜ ᱥᱟᱯᱳᱨᱴ ᱛᱮᱜᱮ ᱟᱨᱠᱤ᱾ ᱛᱮᱦᱮᱧ ᱧᱮᱞ ᱵᱤᱱ, ᱛᱤᱥ ᱦᱚᱸ ᱵᱟᱵᱚᱱ ᱩᱭᱦᱟᱹᱨ ᱟᱠᱟᱫᱼᱟ ᱡᱮ ᱫᱨᱚᱯᱚᱫᱤ ᱢᱩᱨᱢᱩ ᱢᱮᱰᱟᱢ ᱡᱟᱦᱟᱸᱭ ᱠᱟᱱᱟᱭ, ᱨᱟᱥᱴᱨᱚᱯᱚᱛᱤ ᱡᱟᱦᱟᱸᱭ᱾ ᱨᱟᱥᱴᱨᱚᱯᱚᱛᱤ, ᱦᱮᱸ᱾ ᱩᱱᱠᱤᱱ ᱠᱤᱱ ᱚᱱᱮ ᱡᱟᱦᱟᱸ ᱯᱳᱭᱞᱳ ᱱᱟᱜᱚᱨᱤᱠ ᱡᱟᱦᱟᱸ ᱠᱚ ᱞᱟᱹᱭᱟ, ᱯᱷᱟᱨᱥᱴ ᱱᱟᱜᱚᱨᱤᱠ, ᱦᱮᱸ᱾ ᱯᱨᱮᱥᱤᱰᱮᱱᱴ᱾ ᱯᱨᱮᱥᱤᱰᱮᱱᱴ᱾ ᱢᱤᱫᱴᱟᱝ ᱫᱤᱥᱚᱢ ᱨᱮᱱ ᱯᱨᱮᱥᱤᱰᱮᱱᱴ ᱪᱟᱨᱴᱤ ᱠᱷᱟᱱᱤ ᱵᱮᱯᱟᱨ ᱠᱚᱫᱚ ᱵᱟᱝ ᱠᱟᱱᱟ᱾ ᱦᱮᱸ, ᱛᱚ ᱱᱚᱣᱟ ᱟᱹᱰᱤ ᱢᱟᱨᱟᱝ ᱡᱤᱱᱤᱥ ᱠᱟᱱᱟ, ᱱᱚᱣᱟ ᱠᱤᱱᱛᱩ BJP ᱟᱜ ᱥᱟᱯᱳᱨᱴ ᱛᱮᱜᱮ᱾ ᱟᱨ ᱱᱩᱭ ᱡᱟᱦᱟᱸᱭ ᱥᱟᱱᱛᱟᱲ ᱟᱵᱚ ᱫᱨᱚᱯᱚᱫᱤ ᱢᱩᱨᱢᱩ ᱢᱮᱰᱟᱢ ᱛᱮᱦᱮᱧ ᱚᱸᱰᱮ ᱫᱩᱲᱩᱵ ᱟᱠᱟᱱᱟᱭ, ᱱᱩᱭ ᱡᱟᱛᱮ ᱟᱞᱚᱭ ᱫᱩᱲᱩᱵ ᱫᱟᱲᱮᱭᱟᱜ ᱢᱟᱭ, ᱚᱱᱟ ᱠᱚ ᱵᱤᱨᱳᱫᱷᱤ ᱞᱮᱠᱟ ᱠᱚ ᱱᱩᱠᱩ TMC ᱠᱚ ᱟᱨᱠᱤ᱾ ᱴᱷᱤᱠ ᱟᱪᱷᱮ? ᱢᱟᱱᱮ ᱟᱞᱚᱭ ᱫᱩᱲᱩᱵ ᱫᱟᱲᱮᱭᱟᱜ ᱢᱟ, ᱨᱚᱲ ᱦᱚᱸᱠᱚ ᱨᱚᱲ ᱯᱟᱨᱚᱢ ᱢᱟ ᱟᱨᱠᱤ, ᱦᱮᱸ᱾ ᱱᱚᱣᱟ BJP ᱜᱮ ᱠᱤᱱᱛᱩ ᱯᱨᱚᱠᱨᱤᱛᱚ ᱵᱷᱟᱵᱛᱮ ᱱᱚᱣᱟ ᱟᱹᱫᱤᱵᱟᱹᱥᱤᱭᱟᱜ ᱠᱟᱛᱷᱟ ᱠᱚ ᱩᱭᱦᱟᱹᱨᱟᱠᱚ᱾ ᱟᱨ ᱠᱤᱪᱷᱩ ᱠᱤᱪᱷᱩ ᱱᱮᱨᱮᱴᱤᱵᱷ ᱠᱚ ᱛᱮᱭᱟᱨ᱾ ᱟᱪᱪᱷᱟ, ᱱᱚᱣᱟ, ᱚᱱᱟ ᱠᱟᱛᱷᱟ ᱞᱟᱹᱭ ᱫᱚᱨᱠᱟᱨ ᱨᱮ ᱠᱤᱪᱷᱩ ᱡᱟᱦᱟᱸ ᱢᱚᱱᱮ ᱦᱩᱭ ᱠᱟᱱᱟ, ᱱᱤᱝᱠᱟᱹᱱ ᱦᱚᱲᱟᱜ ᱟᱨᱠᱤ, ᱟᱞᱮ ᱵᱤᱵᱷᱤᱱᱱᱚ ᱨᱚᱠᱚᱢ ᱢᱤᱰᱤᱭᱟ ᱠᱚ ᱱᱚᱣᱟ ᱞᱮ ᱛᱚᱡᱽᱵᱤᱡᱟᱞᱮ ᱡᱮ ᱪᱮᱫ ᱞᱮᱠᱟ, ᱚᱠᱚᱭ ᱥᱚᱨᱠᱟᱨ ᱪᱮᱫ ᱞᱮᱠᱟ, ᱪᱮᱫ ᱮ ᱠᱟᱹᱢᱤᱭᱟᱵᱚᱱ ᱠᱟᱱᱟ, ᱚᱠᱟ ᱞᱮᱠᱟ᱾ ᱱᱚᱣᱟ ᱨᱮ ᱧᱮᱞ ᱦᱩᱭ ᱠᱟᱱᱟ, ᱱᱚᱜᱼᱚᱭ ᱮᱢ ᱞᱟᱹᱭ ᱠᱮᱫᱟ ᱡᱮ ᱡᱷᱟᱲᱠᱷᱚᱸᱰ ᱥᱴᱮᱴ ᱢᱤᱫᱴᱟᱝ ᱥᱟᱱᱛᱟᱲᱤ ᱯᱟᱹᱨᱥᱤ 8 ᱥᱤᱰᱩᱞ ᱟᱠᱟᱫᱟᱭ᱾ ᱱᱚᱣᱟ ᱛᱚ ᱢᱤᱫᱴᱟᱝ ᱢᱟᱨᱟᱝ, ᱦᱮᱸ, ᱢᱟᱨᱟᱝ ᱵᱮᱯᱟᱨ᱾ ᱦᱳᱭ, ᱦᱳᱭ᱾ ᱦᱮᱸ, ᱱᱚᱣᱟ ᱡᱮ ᱟᱞᱟᱝ ᱡᱟᱦᱟᱸ ᱛᱮᱞᱟᱝ ᱨᱚᱲ ᱠᱟᱱᱟ, ᱦᱮᱸ᱾ ᱥᱟᱱᱛᱟᱞᱤ ᱞᱮᱝᱜᱩᱭᱮᱡᱽ, ᱦᱮᱸ᱾ ᱱᱚᱣᱟ ᱥᱟᱱᱛᱟᱞᱤ ᱞᱮᱝᱜᱩᱭᱮᱡᱽ ᱠᱟᱱᱟ, ᱴᱨᱟᱭᱵᱮᱞ ᱢᱤᱫᱴᱟᱝ ᱞᱮᱝᱜᱩᱭᱮᱡᱽ ᱠᱟᱱᱟ, ᱡᱟᱦᱟᱸ ᱫᱚ 8 ᱥᱤᱰᱩᱞ ᱨᱮ, ᱦᱮᱸ, ᱢᱟᱱᱮ ᱚᱯᱷᱤᱥᱤᱭᱟᱞ ᱞᱮᱝᱜᱩᱭᱮᱡᱽ ᱢᱤᱫᱴᱟᱝ 8 ᱥᱤᱰᱩᱞ ᱨᱮ ᱦᱮᱡ ᱠᱟᱱᱟ, ᱡᱟᱦᱟᱸ ᱫᱚ ᱞᱮᱠᱷᱟᱜᱼᱟ ᱟᱨᱠᱤ, ᱦᱮᱸ, ᱡᱮ ᱱᱚᱣᱟ ᱢᱤᱫᱴᱟᱝ ᱥᱟᱱᱛᱟᱞᱤ ᱞᱮᱝᱜᱩᱭᱮᱡᱽ ᱠᱟᱱᱟ, ᱡᱟᱦᱟᱸ ᱫᱚ ᱢᱟᱱᱮ ᱥᱟᱱᱛᱟᱲᱤ ᱯᱟᱹᱨᱥᱤ ᱡᱮ ᱢᱮᱱᱟᱜᱼᱟ, ᱯᱟᱹᱨᱥᱤ, ᱦᱮᱸ, ᱦᱮᱸ᱾ ᱢᱟᱱᱮ ᱠᱷᱟᱹᱞᱤ ᱵᱷᱟᱨᱚᱛ ᱫᱤᱥᱚᱢ ᱨᱮᱫᱚ ᱵᱟᱝ, ᱢᱟᱱᱮ ᱜᱚᱴᱟ ᱫᱷᱟᱹᱨᱛᱤ ᱡᱟᱠᱟᱛ ᱨᱮ, ᱦᱮᱸ, ᱡᱮ ᱮᱠᱫᱚᱢ 8 ᱟᱱᱟᱜ ᱨᱮ, ᱢᱟᱱᱮ 22ᱴᱤ ᱨᱮ ᱢᱤᱫᱴᱟᱝ ᱢᱮᱱᱟᱜᱼᱟ᱾ ᱦᱮᱸ᱾ ᱱᱚᱣᱟ 2003 ᱨᱮ ᱥᱤᱠᱨᱤᱛᱤ ᱮᱢ ᱠᱮᱫᱟᱭ ᱱᱩᱭ ᱵᱤᱡᱮᱯᱤ ᱵᱤᱡᱮᱯᱤ ᱥᱚᱨᱠᱟᱨ᱾ ᱦᱮᱸ, ᱩᱱᱠᱩ ᱫᱚ ᱵᱟᱡᱽᱯᱮᱭᱤᱭᱟᱜ ᱟᱢᱚᱞ ᱨᱮ ᱱᱩᱭ ᱵᱤᱡᱮᱯᱤ, ᱵᱟᱡᱽᱯᱮᱭᱤ ᱡᱤ ᱡᱚᱠᱷᱚᱱᱮ ᱛᱟᱦᱮᱸ ᱠᱟᱱᱟ ᱯᱨᱚᱫᱷᱟᱱ ᱢᱚᱱᱛᱨᱤ ᱦᱤᱥᱟᱹᱵ ᱛᱮ, ᱩᱱᱠᱤᱱ ᱮᱵᱚᱝ ᱟᱡ ᱨᱮᱱ ᱢᱚᱱᱛᱨᱤ ᱥᱚᱵᱷᱟ ᱠᱚ ᱟᱛᱮ ᱡᱚᱛᱚ ᱱᱚᱣᱟ ᱠᱚ ᱤᱭᱟᱹ ᱠᱟᱛᱮ ᱠᱚ ᱥᱤᱠᱨᱤᱛᱤ ᱠᱚ ᱮᱢ ᱠᱮᱫᱟ ᱠᱚ, ᱦᱮᱸ᱾ ᱢᱮᱱᱠᱷᱟᱱ ᱚᱱᱟ ᱞᱟᱦᱟᱨᱮ ᱠᱚᱝᱜᱨᱮᱥ ᱥᱚᱨᱠᱟᱨᱮ ᱛᱟᱦᱮᱸ ᱠᱟᱱᱟ ᱠᱮᱱᱫᱨᱚ ᱨᱮ, ᱦᱮᱸ ᱥᱮ ᱵᱟᱝ? ᱢᱮᱱᱠᱷᱟᱱ 50 ᱵᱚᱪᱷᱚᱨ ᱠᱚ ᱨᱟᱡᱽ ᱠᱮᱫᱟ ᱠᱚ, 50 ᱵᱚᱪᱷᱚᱨ ᱠᱚᱝᱜᱨᱮᱥ ᱛᱟᱦᱮᱸ ᱠᱟᱱᱟ, ᱢᱤᱞᱤᱡᱩᱞᱤ ᱥᱚᱨᱠᱟᱨ ᱛᱟᱦᱮᱸ ᱠᱟᱱᱟ᱾ ᱢᱤᱞᱤᱡᱩᱞᱤ ᱥᱚᱨᱠᱟᱨ ᱠᱚ ᱛᱟᱦᱮᱸ ᱠᱟᱱᱟ, ᱠᱚᱝᱜᱨᱮᱥ ᱥᱚᱨᱠᱟᱨ ᱛᱟᱦᱮᱸ ᱠᱟᱱᱟ᱾ ᱢᱮᱱᱠᱷᱟᱱ ᱱᱩᱠᱩ ᱥᱚᱨᱠᱟᱨ ᱫᱚ ᱢᱤᱫ ᱫᱷᱟᱣ ᱱᱚᱣᱟ ᱡᱟᱦᱟᱸ ᱵᱚᱱ ᱞᱟᱹᱭᱮᱫ ᱫᱚ ᱟᱨᱠᱤ, ᱱᱚᱣᱟ ᱥᱤᱠᱨᱤᱛᱤ ᱵᱟᱭ ᱮᱢ ᱞᱮᱫᱟᱭ, ᱴᱷᱤᱠ ᱟᱪᱷᱮ? ᱢᱮᱱᱠᱷᱟᱱ ᱵᱤᱡᱮᱯᱤ ᱥᱚᱨᱠᱟᱨ ᱱᱚᱣᱟ 5 ᱵᱚᱪᱷᱚᱨ ᱞᱟᱹᱜᱤᱫ ᱩᱱ ᱡᱚᱠᱷᱚᱱ ᱦᱮᱡ ᱞᱮᱱᱟᱭ, ᱦᱮᱡ ᱠᱟᱛᱮ ᱜᱮ ᱠᱤᱱᱛᱩ ᱱᱚᱣᱟ ᱠᱟᱹᱢᱤ ᱠᱚᱨᱟᱣ ᱟᱠᱟᱫᱟᱭ᱾ ᱵᱟᱝ, ᱚᱠᱟ ᱞᱮᱠᱟ ᱪᱚ ᱢᱚᱱᱮ ᱦᱩᱭ ᱠᱟᱱᱟ ᱡᱮ ᱱᱩᱭ ᱵᱤᱡᱮᱯᱤ ᱥᱚᱨᱠᱟᱨ ᱡᱟᱹᱥᱛᱤ ᱠᱟᱭ ᱥᱟᱱᱛᱟᱲ ᱪᱮᱛᱟᱱ ᱚᱠᱟ ᱞᱮᱠᱟ ᱪᱚᱝ ᱫᱚᱨᱚᱫ ᱢᱤᱫᱴᱟᱝ ᱢᱮᱱᱟᱜ ᱛᱟᱭᱟ᱾ ᱚᱵᱚᱥᱥᱳᱭ, ᱪᱮᱫ ᱞᱮᱠᱟᱨᱮ? ᱚᱵᱚᱥᱥᱳᱭ᱾ ᱱᱚᱜᱼᱚᱭ ᱟᱵᱚ ᱞᱮᱯᱷᱴᱮᱱᱮᱱᱴ ᱜᱚᱵᱷᱚᱨᱱᱚᱨ ᱠᱚ ᱦᱩᱭᱱᱟ ᱜᱤᱨᱤᱥ ᱪᱚᱱᱫᱨᱚ ᱢᱩᱨᱢᱩ, ᱦᱮᱸ᱾ ᱠᱟᱥᱢᱤᱨ ᱨᱮᱱ᱾ ᱦᱳᱭ, ᱦᱳᱭ, ᱦᱮᱸ? ᱦᱳᱭ, ᱦᱳᱭ᱾ ᱢᱟᱱᱮ ᱩᱱᱤ ᱟᱹᱰᱤ ᱢᱟᱨᱟᱝ ᱢᱤᱫᱴᱟᱝ, ᱟᱹᱰᱤ ᱢᱟᱨᱟᱝ᱾ ᱦᱮᱸ᱾ ᱛᱟᱨᱯᱚᱨ ᱱᱤᱛᱚᱜ ᱨᱤᱡᱟᱨᱵᱷ ᱵᱮᱝᱠ ᱨᱮᱱ ᱰᱮᱯᱩᱴᱤ ᱜᱚᱵᱷᱚᱨᱱᱚᱨ, ᱟᱨ ᱢᱤᱫᱴᱟᱝ ᱦᱚᱲ ᱜᱮ᱾ ᱦᱮᱸ, ᱢᱟᱱᱮ ᱵᱷᱟᱨᱚᱛ ᱨᱮ ᱩᱲᱤᱥᱥᱟ ᱨᱤᱱᱤᱡ ᱦᱚᱸ ᱢᱩᱠᱠᱷᱚᱢᱚᱱᱛᱨᱤ, ᱦᱮᱸ᱾ ᱦᱮᱸ᱾ ᱩᱱᱤ ᱦᱩᱭᱩᱜ ᱠᱟᱱᱟ ᱡᱮ ᱢᱳᱦᱚᱱ ᱢᱟᱹᱡᱷᱤ ᱟᱨᱠᱤ᱾ ᱢᱳᱦᱚᱱ ᱢᱟᱹᱡᱷᱤ, ᱢᱳᱦᱚᱱ ᱦᱮᱢᱵᱨᱚᱢ᱾ ᱢᱤᱫᱴᱟᱝ ᱥᱟᱱᱛᱟᱲ ᱠᱟᱱᱟᱭ ᱟᱨᱠᱤ, ᱦᱮᱸ᱾ ᱩᱱᱤ ᱯᱩᱞᱤᱥ ᱚᱯᱷᱤᱥᱟᱨ ᱮ ᱛᱟᱦᱮᱸ ᱠᱟᱱᱟᱭ, ᱪᱟᱹᱠᱨᱤ ᱟᱲᱟᱜ ᱠᱟᱛᱮ ᱩᱱᱤ ᱫᱚ ᱩᱲᱤᱥᱥᱟ ᱨᱮᱱ ᱪᱤᱯ ᱢᱤᱱᱤᱥᱴᱟᱨ ᱠᱟᱱᱟᱭ ᱟᱨᱠᱤ᱾ ᱦᱮᱸ, ᱤᱞᱮᱠᱥᱚᱱ ᱛᱷᱨᱩ ᱛᱮ ᱟᱨᱠᱤ᱾ ᱛᱚ ᱩᱱᱤ ᱦᱚᱸ ᱟᱵᱚ ᱥᱟᱱᱛᱟᱲ ᱦᱚᱯᱚᱱ ᱠᱟᱱ ᱜᱮᱭᱟ ᱟᱨᱠᱤ, ᱴᱷᱤᱠ ᱟᱪᱷᱮ, ᱦᱮᱸ᱾ ᱛᱚ ᱱᱚᱣᱟ ᱵᱤᱡᱮᱯᱤ ᱥᱟᱱᱛᱟᱲ ᱠᱚ ᱞᱟᱹᱜᱤᱫ ᱥᱮ ᱟᱹᱫᱤᱵᱟᱹᱥᱤ ᱠᱚ ᱞᱟᱹᱜᱤᱫ ᱟᱹᱰᱤ ᱪᱤᱱᱛᱟᱹ ᱵᱷᱟᱵᱽᱱᱟ ᱟᱠᱟᱫ, ᱪᱤᱱᱛᱟᱹ ᱵᱷᱟᱵᱽᱱᱟ ᱠᱚᱨᱟᱣ ᱫᱟᱭ, ᱦᱮᱸ, ᱟᱜᱟᱢᱤ ᱫᱤᱱ ᱦᱚᱸ ᱠᱚᱨᱟᱣᱟᱭ᱾ ᱟᱫᱚ ᱱᱚᱜᱼᱚᱭ ᱡᱮ ᱢᱤᱫᱴᱟᱝ ᱵᱚᱛᱚᱨ, ᱚᱠᱟ ᱞᱮᱠᱟ ᱡᱮ ᱵᱚᱛᱚᱨ, ᱟᱵᱚ ᱡᱮ ᱦᱚᱲ ᱦᱚᱯᱚᱱᱟᱜ ᱫᱚ ᱮᱠᱮᱱ ᱵᱤᱡᱮᱯᱤ ᱥᱩᱢᱩᱝ ᱫᱚ, ᱡᱚᱛᱚ ᱯᱟᱨᱴᱤ ᱨᱮᱜᱮ ᱦᱟᱸᱜ ᱠᱚ ᱦᱤᱡᱩᱜᱼᱟ, ᱩᱱᱠᱩ ᱪᱮᱛᱟᱱ ᱜᱮ ᱱᱩᱭᱟᱜ ᱠᱤᱱᱛᱩ ᱵᱚᱛᱚᱨ ᱡᱮᱴᱟ ᱢᱮᱱᱟᱜᱼᱟ᱾ ᱟᱵᱚ ᱫᱚ ᱨᱟᱡᱽᱱᱤᱛᱤ ᱨᱮ ᱱᱚᱣᱟ ᱠᱷᱟᱹᱛᱤᱨ ᱵᱚᱱ ᱛᱟᱭᱚᱢᱚᱜ ᱠᱟᱱᱟ ᱡᱚᱛᱚ ᱡᱚᱛᱚ ᱠᱷᱮᱛᱨᱮ ᱨᱮ᱾ ᱧᱮᱞ ᱵᱤᱱ, ᱜᱷᱚᱴᱚᱱᱟ ᱠᱟᱱᱟ ᱡᱮ ᱱᱚᱰᱮ ᱟᱹᱰᱤ ᱵᱷᱟᱜᱮ ᱢᱤᱫᱴᱟᱝ ᱠᱟᱛᱷᱟ ᱵᱤᱱ ᱞᱟᱹᱭ ᱠᱮᱫᱟ ᱟᱨᱠᱤ, ᱡᱮ ᱮᱠᱪᱩᱭᱮᱞᱤ ᱱᱚᱣᱟ ᱵᱤᱡᱮᱯᱤ ᱪᱤᱨᱚᱠᱟᱞ ᱜᱮ ᱟᱵᱚ ᱟᱹᱫᱤᱵᱟᱹᱥᱤ ᱠᱚ ᱱᱤᱭᱮ ᱠᱟᱹᱢᱤ ᱟᱠᱟᱫ, ᱢᱮᱱᱠᱷᱟᱱ ᱟᱵᱚ ᱡᱟᱦᱟᱸ ᱟᱹᱰᱤ ᱡᱚᱠᱷᱟ ᱨᱮ ᱨᱟᱡᱽᱱᱤᱛᱤ ᱥᱮᱫ ᱵᱚᱱ ᱛᱟᱭᱚᱢ ᱨᱮ ᱢᱮᱱᱟᱜ ᱵᱚᱱᱟ ᱟᱨᱠᱤ, ᱴᱷᱤᱠ ᱟᱪᱷᱮ? ᱛᱚ ᱚᱱᱟ ᱡᱩᱫᱤ ᱨᱟᱡᱽᱱᱤᱛᱤ ᱥᱮ ᱟᱵᱚ ᱵᱮᱵᱽᱥᱟ ᱵᱟᱱᱤᱡᱽᱡᱚ ᱨᱮ ᱡᱷᱚᱛᱚ ᱥᱮᱠᱴᱚᱨ ᱨᱮ, ᱦᱮᱸ, ᱡᱮᱞᱮᱠᱟ ᱟᱵᱚᱣᱟᱜ ᱡᱟᱦᱟᱸ IAS officer, WBCS officer ᱵᱟᱹᱱᱩᱜ ᱠᱚᱣᱟ, ᱦᱮᱸ ᱥᱮ ᱵᱟᱝ? ᱢᱤᱰᱤᱭᱟ ᱨᱮᱱ ᱯᱟᱨᱥᱚᱱ ᱠᱷᱩᱵ ᱠᱚᱢ ᱜᱮ ᱢᱮᱱᱟᱜ ᱵᱚᱱᱟ ᱟᱨᱠᱤ, ᱦᱮᱸ᱾ ᱛᱚ ᱱᱚᱣᱟᱴᱟᱜ ᱥᱟᱶᱛᱟ ᱠᱷᱚᱱᱟᱜ ᱟᱵᱚ ᱜᱮ ᱠᱤᱪᱷᱩ ᱠᱤᱪᱷᱩ ᱡᱤᱱᱤᱥ ᱟᱵᱚ ᱠᱷᱚᱱᱟᱜ ᱜᱮ ᱨᱟᱠᱟᱵ ᱦᱤᱡᱩᱜ ᱦᱩᱭᱩᱜ ᱛᱟᱵᱚᱱᱟ ᱟᱨᱠᱤ, ᱴᱷᱤᱠ ᱜᱮᱭᱟ, ᱦᱮᱸ᱾ ᱱᱚᱣᱟᱴᱟᱜ ᱨᱟᱠᱟᱵ ᱦᱤᱡᱩᱜ ᱦᱮᱡ ᱞᱮᱠᱷᱟᱱ, ᱨᱟᱡᱽᱱᱤᱛᱤ ᱦᱚᱲ ᱛᱟᱦᱮᱸ ᱦᱩᱭᱩᱜ ᱛᱟᱵᱚᱱᱟ᱾ ᱨᱟᱡᱽᱱᱤᱛᱤ ᱪᱷᱟᱲᱟ ᱫᱚ ᱱᱚᱣᱟ ᱡᱟᱭᱜᱟ ᱨᱮ ᱵᱟᱝ ᱮᱢ ᱥᱮᱴᱮᱨ ᱫᱟᱲᱮᱭᱟᱜᱼᱟ, ᱢᱮᱱ ᱜᱟᱱᱚᱜᱼᱟ᱾ ᱦᱮᱸ ᱥᱮ ᱵᱟᱝ? ᱦᱮᱸ᱾ ᱟᱵᱚᱣᱟᱜ ᱡᱟᱦᱟᱸ ᱜᱮᱵᱚᱱ ᱰᱤᱢᱟᱱᱰᱟ, ᱦᱮᱸ, ᱡᱟᱦᱟᱸ ᱜᱮᱵᱚᱱ ᱰᱤᱢᱟᱱᱰᱟ, ᱡᱟᱛᱮ ᱚᱱᱟ ᱵᱤᱫᱷᱟᱱ ᱥᱚᱵᱷᱟ ᱨᱮᱵᱚᱱ ᱞᱟᱹᱭ ᱫᱟᱲᱮᱭᱟᱜ ᱢᱟ, ᱨᱟᱡᱽᱡᱚ ᱥᱚᱵᱷᱟ ᱨᱮᱵᱚᱱ ᱞᱟᱹᱭ ᱫᱟᱲᱮᱭᱟᱜ ᱢᱟ, ᱞᱳᱠ ᱥᱚᱵᱷᱟ ᱨᱮᱵᱚᱱ ᱞᱟᱹᱭ ᱫᱟᱲᱮᱭᱟᱜ ᱢᱟ, ᱚᱱᱠᱟ ᱜᱮ ᱦᱚᱲ, ᱴᱷᱤᱠ ᱴᱷᱟᱠ ᱦᱚᱲ ᱡᱟᱛᱮ ᱠᱚ ᱛᱟᱦᱮᱱ ᱢᱟᱠᱚ ᱟᱨᱠᱤ, ᱛᱚᱵᱮ ᱜᱮ ᱟᱵᱚ ᱵᱚᱱ ᱞᱟᱦᱟ ᱫᱟᱲᱮᱭᱟᱜᱼᱟ ᱟᱨᱠᱤ᱾ ᱥᱟᱱᱛᱟᱲ ᱦᱚᱲ ᱟᱨᱚ ᱢᱤᱫᱴᱟᱝ ᱱᱟᱣᱟ ᱜᱟᱨᱛᱮ ᱠᱩᱠᱢᱩ ᱠᱚ ᱧᱮᱞ ᱮᱫᱟ ᱡᱮ ᱵᱟᱝ, ᱵᱤᱨ ᱵᱩᱨᱩ ᱟᱹᱭᱫᱟᱹᱨ, ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱣ, ᱥᱮ ᱱᱚᱝᱠᱟᱱᱟᱜ ᱥᱟᱱᱛᱟᱲᱤ ᱮᱰᱩᱠᱮᱥᱚᱱ ᱵᱳᱨᱰ, ᱱᱚᱝᱠᱟᱱᱟᱜ ᱪᱤᱱᱛᱟᱹ ᱵᱷᱟᱵᱽᱱᱟ ᱟᱯᱮ ᱴᱷᱮᱡ ᱢᱮᱱᱟᱜ ᱛᱟᱠᱚᱣᱟ᱾ ᱛᱟᱭᱚᱢ ᱫᱟᱨᱟᱢ ᱨᱮ ᱟᱯᱮ ᱴᱷᱮᱡ ᱠᱚ ᱱᱚᱣᱟ ᱦᱚᱸ ᱞᱟᱹᱭ ᱛᱮᱠᱚ ᱨᱟᱜ ᱨᱚᱲᱟ᱾ ᱢᱟᱱᱮ ᱡᱮ ᱵᱤᱡᱮᱯᱤ ᱥᱚᱨᱠᱟᱨ ᱠᱚᱨᱢᱚᱥᱚᱝᱥᱛᱷᱟᱱ ᱱᱤᱭᱮ ᱟᱞᱮ ᱪᱤᱱᱛᱟᱹ ᱵᱷᱟᱵᱽᱱᱟᱭ ᱫᱟᱞᱮ, ᱡᱟᱛᱮ ᱱᱚᱣᱟ ᱵᱮᱝᱜᱚᱞ ᱠᱷᱚᱱ ᱟᱵᱚᱨᱮᱱ ᱟᱹᱫᱤᱵᱟᱹᱥᱤ, ᱥᱩᱫᱷᱩ ᱟᱹᱫᱤᱵᱟᱹᱥᱤ ᱫᱚ ᱵᱟᱝᱟ, ᱥᱟᱱᱟᱢ ᱦᱚᱲ ᱜᱮ ᱱᱚᱰᱮ ᱵᱮᱝᱜᱚᱞ ᱨᱮᱱ ᱦᱚᱲ ᱡᱟᱛᱮ ᱵᱟᱭᱨᱮ ᱨᱮ ᱪᱟᱹᱠᱨᱤ ᱞᱟᱹᱜᱤᱫ ᱛᱮ ᱵᱟᱝ ᱪᱟᱞᱟᱣ ᱦᱩᱭᱩᱜ ᱛᱟᱠᱚ ᱢᱟ᱾ ᱦᱮᱸ, ᱡᱮᱞᱮᱠᱟ ᱱᱚᱰᱮ ᱨᱮᱱ ᱦᱚᱲ ᱟᱹᱰᱤ ᱦᱚᱲ ᱟᱥᱟᱢ ᱨᱮᱠᱚ ᱪᱟᱞᱟᱜ ᱠᱟᱱᱟ, ᱟᱹᱰᱤ ᱦᱚᱲ ᱵᱤᱦᱟᱨ ᱨᱮᱠᱚ ᱪᱟᱞᱟᱜ ᱠᱟᱱᱟ, ᱟᱹᱰᱤ ᱦᱚᱲ ᱜᱩᱡᱽᱨᱟᱴ ᱨᱮᱠᱚ ᱪᱟᱞᱟᱜ ᱠᱟᱱᱟ᱾ ᱦᱮᱸ, ᱯᱚᱨᱤᱡᱟᱭ ᱥᱨᱚᱢᱤᱠ ᱡᱟᱦᱟᱸᱭ ᱠᱚ ᱢᱮᱱ ᱫᱟᱵᱚᱱ᱾ ᱛᱚ ᱩᱱᱠᱩ ᱡᱟᱛᱮ ᱵᱟᱭᱨᱮ ᱟᱞᱚ ᱠᱚ ᱪᱟᱞᱟᱣ ᱨᱮᱱᱟᱜ ᱫᱚᱨᱠᱟᱨ ᱵᱟᱹᱱᱩᱜᱼᱟ᱾ ᱡᱮ ᱱᱚᱰᱮ ᱜᱮ ᱡᱩᱫᱤ ᱠᱟᱹᱢᱤ ᱠᱚ ᱧᱟᱢ ᱠᱮᱭᱟ ᱠᱚ, ᱛᱟᱦᱞᱮ ᱩᱱᱠᱩ ᱫᱚ ᱪᱮᱫᱟᱜ ᱠᱚ ᱪᱟᱞᱟᱜᱼᱟ ᱵᱟᱭᱨᱮ? ᱮᱠᱫᱚᱢ, ᱦᱮᱸ ᱥᱮ ᱵᱟᱝ? ᱱᱚᱰᱮ ᱨᱮᱱᱟᱜ ᱜᱮ ᱚᱲᱟᱜ ᱨᱮᱱᱟᱜ ᱫᱟᱠᱟ ᱡᱚᱢ, ᱫᱟᱜ ᱢᱟᱹᱰᱤ ᱫᱟᱠᱟ ᱠᱚ ᱡᱚᱢ ᱵᱟᱲᱟ ᱠᱟᱛᱮ ᱜᱮ, ᱱᱚᱰᱮ ᱜᱮ ᱡᱚᱛᱚ ᱠᱟᱹᱣᱰᱤ ᱡᱟᱦᱟᱸ ᱛᱤᱱᱟᱹᱜ ᱜᱮ ᱨᱳᱡᱽᱜᱟᱨ᱾ ᱟᱨᱚ ᱠᱚ ᱚᱲᱟᱜ ᱨᱮᱠᱚ ᱨᱩᱣᱟᱹᱲ ᱫᱟᱲᱮᱭᱟᱜ ᱢᱟ, ᱦᱮᱸ ᱥᱮ ᱵᱟᱝ? ᱚᱱᱟ ᱨᱮᱱᱟᱜ ᱟᱞᱮ ᱞᱮ ᱵᱮᱵᱚᱥᱛᱷᱟ ᱠᱟᱫᱟ᱾ ᱮᱵᱟᱨ ᱟᱹᱞᱤᱧᱟᱜ ᱡᱟᱦᱟᱸ ᱵᱤᱫᱷᱟᱱ ᱥᱚᱵᱷᱟ, ᱵᱤᱱᱯᱩᱨ ᱵᱤᱫᱷᱟᱱ ᱥᱚᱵᱷᱟ ᱨᱮ, ᱚᱱᱟ ᱡᱟᱦᱟᱸ ᱮᱨᱤᱭᱟ, ᱵᱮᱞᱯᱟᱦᱟᱲᱤ ᱮᱨᱤᱭᱟ ᱫᱚ ᱟᱹᱞᱤᱧᱟᱜ ᱵᱤᱫᱷᱟᱱ ᱥᱚᱵᱷᱟ ᱨᱮ ᱯᱟᱲᱟᱜ ᱠᱟᱱᱟ᱾ ᱡᱟᱦᱟᱸ ᱟᱹᱞᱤᱧ ᱞᱤᱧ ᱪᱮᱥᱴᱟ ᱟᱠᱟᱫ ᱮᱵᱚᱝ ᱚᱱᱟ ᱠᱟᱹᱢᱤ ᱦᱚᱸ ᱮᱦᱚᱵ ᱟᱠᱟᱱᱟ, ᱡᱮ ᱯᱚᱨᱡᱚᱴᱚᱱ ᱥᱤᱞᱯᱚ ᱪᱮᱛᱟᱱ ᱨᱮ ᱟᱞᱮ ᱞᱮ ᱠᱟᱹᱢᱤ ᱞᱮ ᱞᱟᱦᱟᱭ ᱫᱟᱞᱮ ᱟᱨᱠᱤ᱾ ᱡᱚᱝᱜᱚᱞ ᱢᱚᱦᱚᱞ ᱮᱨᱤᱭᱟ ᱫᱚ ᱟᱹᱰᱤ ᱜᱟᱱ ᱡᱚᱛᱚ ᱡᱟᱭᱜᱟ ᱨᱮᱜᱮ ᱟᱢ ᱡᱩᱫᱤ ᱚᱱᱠᱟᱱᱟᱜ ᱡᱩᱫᱤᱢ ᱠᱚᱨᱟᱣ ᱫᱟᱲᱮᱭᱟᱜᱼᱟ, ᱛᱟᱦᱚᱞᱮ ᱵᱤᱫᱮᱥ ᱨᱮᱱ ᱦᱚᱲ ᱠᱚ ᱦᱤᱡᱩᱜᱼᱟ ᱧᱮᱞ᱾ ᱦᱮᱸ, ᱦᱮᱸ᱾ ᱱᱚᱣᱟ ᱮᱵᱟᱨ ᱵᱤᱫᱮᱥ ᱨᱮᱱ ᱦᱚᱲ ᱫᱚ ᱨᱮᱱᱟᱜ ᱠᱟᱛᱷᱟ ᱫᱚ ᱯᱚᱨᱮ ᱛᱮᱧ ᱞᱟᱹᱭ ᱫᱟ ᱟᱨᱠᱤ᱾ ᱢᱟᱱᱮ ᱱᱚᱰᱮ ᱨᱮᱱ ᱦᱚᱲ ᱜᱮ ᱡᱩᱫᱤ ᱴᱷᱤᱠ ᱴᱷᱟᱠ ᱠᱚ ᱦᱤᱡᱩᱜᱼᱟ ᱠᱚ, ᱦᱮᱸ, ᱚᱱᱟ ᱡᱟᱦᱟᱸ ᱯᱚᱨᱡᱚᱴᱚᱱ ᱥᱤᱞᱯᱚ ᱡᱟᱦᱟᱸ ᱵᱮᱞᱯᱟᱦᱟᱲᱤ ᱨᱮ ᱢᱮᱱᱟᱜ ᱫᱚ ᱟᱨᱠᱤ, ᱟᱹᱰᱤ ᱪᱮᱦᱨᱟ ᱵᱚᱱ ᱛᱮᱭᱟᱨ ᱫᱟᱲᱮᱭᱟᱜᱼᱟ᱾ ᱮᱵᱚᱝ ᱟᱹᱫᱤᱵᱟᱹᱥᱤ ᱠᱚᱣᱟᱜ ᱮᱨᱤᱭᱟ ᱠᱟᱱᱟ ᱚᱱᱟᱴᱟᱜ ᱫᱚ, ᱟᱹᱫᱤᱵᱟᱹᱥᱤ ᱦᱚᱲ ᱟᱹᱰᱤ ᱡᱟᱹᱥᱛᱤ ᱢᱮᱱᱟᱜ ᱠᱚᱣᱟ᱾ ᱮᱵᱚᱝ ᱚᱱᱟ ᱮᱨᱤᱭᱟ ᱨᱮ ᱡᱩᱫᱤ ᱟᱵᱚ ᱯᱚᱨᱡᱚᱴᱚᱱ ᱥᱤᱞᱯᱚ ᱵᱚᱱ ᱦᱟᱨᱟ ᱵᱩᱨᱩ ᱫᱟᱲᱮᱭᱟᱜᱼᱟ, ᱟᱹᱫᱤᱵᱟᱹᱥᱤ ᱦᱚᱲ ᱵᱮᱥᱤ ᱥᱩᱡᱳᱜᱽ ᱥᱩᱵᱤᱫᱷᱟ ᱠᱚ ᱧᱟᱢᱟ᱾ ᱦᱮᱸ᱾ ᱡᱮᱞᱮᱠᱟ ᱦᱳᱢᱥᱴᱮ, ᱟᱭᱟᱜ ᱢᱤᱫᱴᱟᱝ ᱦᱩᱰᱤᱧ ᱚᱲᱟᱜ ᱢᱮᱱᱟᱜ ᱛᱟᱭᱟ, ᱚᱸᱰᱮ ᱜᱮ ᱡᱟᱛᱮ ᱯᱚᱨᱡᱚᱴᱚᱠ ᱠᱚ ᱛᱟᱦᱮᱸ ᱫᱟᱲᱮᱭᱟᱜ ᱢᱟ ᱠᱚ᱾ ᱯᱩᱭᱥᱟᱹ ᱠᱚ ᱮᱢᱚᱜ ᱟᱠᱚ, ᱛᱟᱦᱮᱸ ᱨᱮᱱᱟᱜ ᱯᱩᱭᱥᱟᱹ ᱠᱚ ᱮᱢᱚᱜ ᱟᱠᱚ, ᱚᱱᱟ ᱨᱮ ᱨᱳᱡᱽᱜᱟᱨ ᱦᱩᱭᱩᱜᱼᱟ᱾ ᱟᱨ ᱫᱤᱨᱜᱷᱚᱫᱤᱱ ᱡᱟᱛᱮ ᱵᱟᱡᱟᱨ ᱥᱟᱦᱟᱨ ᱨᱮᱱ ᱦᱚᱲ ᱠᱚ ᱟᱠᱚ ᱵᱟᱡᱟᱨ ᱥᱟᱦᱟᱨ ᱵᱟᱹᱜᱤ ᱠᱟᱛᱮ ᱟᱹᱛᱩ ᱚᱲᱟᱜ ᱠᱚ ᱪᱟᱞᱟᱜᱼᱟ, ᱟᱹᱛᱩ ᱚᱲᱟᱜ ᱨᱮᱱᱟᱜ ᱯᱚᱨᱤᱵᱮᱥ, ᱟᱹᱛᱩ ᱚᱲᱟᱜ ᱨᱮᱱᱟᱜ ᱡᱚᱢ ᱧᱩ᱾ ᱚᱱᱟ ᱥᱟᱶ ᱥᱟᱶᱛᱮ ᱡᱚᱠᱷᱚᱱ ᱜᱮ ᱯᱚᱨᱡᱚᱴᱚᱱ ᱥᱤᱞᱯᱚ ᱦᱤᱡᱩᱜᱼᱟ, ᱚᱱᱟ ᱥᱟᱶ ᱥᱟᱶᱛᱮ ᱨᱟᱥᱛᱟ ᱜᱷᱟᱴ ᱦᱚᱸ ᱥᱩᱱᱫᱚᱨ ᱛᱮᱭᱟᱨᱚᱜᱼᱟ ᱟᱨᱠᱤ, ᱦᱮᱸ᱾ ᱚᱱᱟ ᱥᱟᱶᱛᱮ ᱫᱟᱜ ᱨᱮᱱᱟᱜ ᱥᱚᱢᱚᱥᱥᱟ ᱡᱟᱦᱟᱸ ᱢᱮᱱᱟᱜ ᱫᱚ, ᱚᱱᱟ ᱦᱚᱸ ᱚᱸᱰᱮ ᱢᱮᱠᱟᱯᱚᱜᱼᱟ ᱟᱨᱠᱤ, ᱦᱮᱸ᱾ ᱚᱱᱟ ᱥᱟᱶ ᱥᱟᱶᱛᱮ ᱚᱸᱰᱮ ᱨᱮᱱ ᱡᱟᱦᱟᱸᱭ ᱜᱤᱫᱽᱨᱟᱹ ᱠᱚ ᱢᱮᱱᱟᱜ ᱠᱚᱣᱟ, ᱡᱟᱦᱟᱸᱭ ᱠᱚ ᱵᱟᱭᱨᱮ ᱠᱚ ᱠᱟᱹᱢᱤ ᱠᱟᱱᱟ ᱠᱚ, ᱡᱷᱚᱛᱚ ᱠᱤᱪᱷᱩ ᱠᱤᱪᱷᱩ ᱢᱮᱠᱥᱤᱢᱟᱢ ᱜᱮ ᱠᱟᱹᱢᱤ ᱚᱸᱰᱮ ᱠᱚ ᱧᱟᱢᱟ ᱠᱚ ᱟᱨᱠᱤ᱾ ᱚᱱᱟ ᱦᱚᱸ ᱢᱤᱫᱴᱟᱝ ᱠᱟᱛᱷᱟ ᱠᱟᱱᱟ ᱰᱟᱠᱛᱟᱨ ᱵᱟᱹᱵᱩ, ᱟᱨ ᱢᱤᱫᱴᱟᱝ ᱫᱚ ᱠᱟᱱᱟ, ᱡᱚᱛᱚ ᱦᱚᱲ ᱡᱮᱢᱚᱱ ᱪᱟᱹᱠᱨᱤ ᱛᱚ ᱡᱚᱛᱚ ᱦᱚᱲ ᱥᱚᱨᱠᱟᱨ ᱵᱟᱭ ᱮᱢ ᱫᱟᱲᱮᱭᱟᱠᱚᱣᱟ᱾ ᱡᱟᱛᱮ ᱱᱩᱭ ᱥᱚᱨᱠᱟᱨ ᱦᱮᱡ ᱠᱟᱛᱮ ᱡᱮ ᱵᱮᱵᱽᱥᱟ ᱵᱟᱱᱤᱡᱽ ᱛᱮ ᱡᱮᱢᱚᱱ ᱞᱟᱦᱟ ᱫᱟᱲᱮᱭᱟᱠᱚ ᱜᱤᱫᱟᱹᱨ᱾ ᱵᱮᱵᱽᱥᱟ ᱡᱟᱦᱟᱱᱟᱜ ᱜᱮ, ᱦᱩᱰᱤᱧ ᱦᱚᱲᱟᱜ ᱡᱟᱦᱟᱱᱟᱜ ᱜᱮ ᱠᱟᱨᱵᱟᱨ ᱨᱮᱱᱟᱜ ᱜᱚᱲᱚ ᱥᱚᱯᱚᱦᱚᱫ ᱮᱢ ᱠᱟᱛᱮ, ᱴᱨᱮᱱᱤᱝ ᱠᱟᱛᱮ, ᱚᱱᱠᱟ ᱡᱚᱛᱚ ᱦᱚᱲ ᱠᱚ ᱠᱟᱨᱵᱟᱨ ᱫᱟᱲᱮᱭᱟᱜᱼᱟ᱾ ᱠᱟᱨᱚᱱ ᱫᱤᱠᱩ ᱦᱚᱲ ᱠᱚ ᱧᱮᱞ ᱠᱚᱢ ᱡᱚᱛᱚ ᱠᱟᱨᱵᱟᱨ ᱠᱟᱛᱮ ᱠᱚ ᱦᱚᱲ ᱟᱠᱟᱱᱟ᱾ ᱠᱤᱱᱛᱩ ᱟᱵᱚ ᱫᱚ ᱯᱟᱨᱥᱮᱱᱴᱮᱡᱽ ᱛᱮᱦᱚᱸ ᱵᱟᱹᱱᱩᱜ ᱵᱚᱱᱟ᱾ ᱱᱚᱰᱮ ᱟᱵᱚᱣᱟᱜ ᱦᱚᱸ ᱱᱤᱥᱪᱚᱭ ᱢᱤᱫᱴᱟᱝ ᱥᱚᱤᱪᱪᱷᱟ ᱛᱟᱦᱮᱸ ᱫᱚᱨᱠᱟᱨ᱾ ᱥᱚᱨᱠᱟᱨ ᱡᱮ ᱞᱮᱠᱟ ᱠᱟᱹᱢᱤᱭᱟᱭ, ᱚᱱᱟ ᱥᱟᱶ ᱥᱟᱶᱛᱮ ᱟᱵᱚ ᱥᱟᱱᱛᱟᱲ ᱦᱚᱯᱚᱱ ᱠᱚᱣᱟᱜ ᱱᱤᱡᱮᱥᱥᱚ ᱥᱮ ᱟᱵᱚ ᱟᱹᱫᱤᱵᱟᱹᱥᱤ ᱦᱚᱯᱚᱱ ᱠᱚᱣᱟᱜ ᱱᱤᱡᱮᱥᱥᱚ ᱢᱤᱫᱴᱟᱝ ᱤᱪᱪᱷᱟᱹ ᱛᱟᱦᱮᱸ ᱦᱩᱭᱩᱜ ᱛᱟᱵᱚᱱᱟ ᱟᱨᱠᱤ, ᱦᱮᱸ, ᱡᱮ ᱟᱵᱚ ᱵᱚᱱ ᱠᱟᱹᱢᱤᱭᱟᱵᱚᱱ, ᱦᱮᱸ᱾ ᱛᱚ ᱚᱱᱟ ᱡᱟᱦᱟᱸ ᱢᱟᱱᱮ ᱴᱨᱮᱱᱤᱝ ᱨᱮᱱᱟᱜ ᱡᱟᱦᱟᱸ ᱤᱪᱪᱷᱟᱹ, ᱴᱨᱮᱱᱤᱝ ᱨᱮᱱᱟᱜ ᱵᱮᱯᱟᱨ ᱟᱞᱮ ᱞᱮ ᱮᱢᱚᱜ ᱟᱞᱮ, ᱵᱤᱡᱮᱯᱤ ᱟᱞᱮ ᱥᱚᱨᱠᱟᱨ ᱢᱮᱱᱟᱜ ᱞᱮᱭᱟ, ᱟᱞᱮ ᱞᱮ ᱮᱢᱚᱜ ᱟᱞᱮ᱾ ᱵᱤᱥᱮᱥ ᱠᱟᱛᱮ ᱤᱧ, ᱤᱧᱟᱹᱜ ᱵᱤᱫᱷᱟᱱ ᱥᱚᱵᱷᱟ ᱡᱟᱦᱟᱸ ᱠᱟᱱ ᱛᱤᱧᱟᱹ, ᱵᱤᱱᱯᱩᱨ ᱵᱤᱫᱷᱟᱱ ᱥᱚᱵᱷᱟ, ᱤᱧᱟᱹᱜ ᱛᱚᱨᱚᱯ ᱠᱷᱚᱱᱟᱜ ᱚᱱᱟ ᱠᱳᱱᱳ ᱠᱷᱟᱢᱛᱤ ᱵᱟᱝ ᱛᱟᱦᱮᱱᱟ᱾ ᱴᱨᱮᱱᱤᱝ ᱡᱟᱦᱟᱸ ᱨᱮ ᱡᱟᱦᱟᱸ ᱨᱮ ᱮᱜᱽᱨᱤᱠᱟᱞᱪᱟᱨ ᱨᱤᱞᱮᱴᱮᱰ ᱟᱢᱟᱜ ᱵᱤᱫᱷᱟᱱ ᱥᱚᱵᱷᱟ ᱡᱩᱫᱤᱢ ᱮᱦᱚᱵ ᱠᱮᱫᱟ, ᱟᱵᱚ ᱮᱴᱟᱜ ᱮᱴᱟᱜ ᱵᱤᱫᱷᱟᱱ ᱥᱚᱵᱷᱟ ᱨᱮ ᱡᱟᱦᱟᱸᱭ ᱦᱚᱲ ᱦᱚᱯᱚᱱ ᱢᱮᱱᱟᱜ ᱠᱚᱣᱟ, ᱮᱢᱮᱞᱮ ᱠᱚ, ᱩᱱᱠᱩ ᱦᱚᱸ ᱟᱢ ᱧᱮᱞᱛᱮ ᱚᱱᱟ ᱠᱚ ᱯᱷᱚᱞᱳ ᱫᱟᱲᱮᱭᱟᱜᱼᱟ᱾ ᱢᱟᱱᱮ ᱡᱚᱛᱚ ᱥᱟᱨᱟᱱ ᱮᱠᱫᱚᱢ ᱥᱟᱱᱛᱟᱲ ᱴᱚᱴᱷᱟ ᱨᱮ ᱱᱚᱣᱟ ᱨᱮᱱᱟᱜ ᱠᱟᱹᱢᱤ ᱛᱮᱫ ᱦᱩᱭᱩᱜᱼᱟ᱾ ᱚᱱᱮ ᱢᱤᱫᱴᱟᱝ ᱠᱟᱛᱷᱟ ᱵᱟᱹᱞᱤᱧ ᱞᱟᱹᱭ ᱠᱮᱫᱟ ᱡᱮ ᱤᱪᱪᱷᱟᱹ ᱡᱮᱞᱮᱠᱟ ᱥᱚᱨᱠᱟᱨᱟᱜ ᱤᱪᱪᱷᱟᱹ ᱛᱟᱦᱮᱱᱟ, ᱚᱱᱠᱟ ᱜᱮ ᱟᱹᱫᱤᱵᱟᱹᱥᱤ ᱦᱚᱯᱚᱱ ᱠᱚᱣᱟᱜ ᱡᱟᱛᱮ ᱤᱪᱪᱷᱟᱹ ᱛᱟᱦᱮᱱ ᱢᱟ᱾ ᱡᱮᱞᱮᱠᱟ ᱛᱮᱦᱮᱧ ᱠᱳᱴᱟ ᱥᱤᱥᱴᱮᱢ ᱢᱮᱱᱟᱜᱼᱟ, ᱠᱳᱴᱟ ᱥᱤᱥᱴᱮᱢ ᱛᱟᱦᱮᱸ ᱯᱚᱨᱮ ᱦᱚᱸ ᱟᱵᱚ ᱥᱟᱶᱛᱟ ᱠᱷᱚᱱ IAS officer, WBCS officer ᱵᱟᱹᱱᱩᱜ ᱠᱚᱣᱟ, ᱦᱮᱸ ᱥᱮ ᱵᱟᱝ? ᱴᱷᱤᱠ ᱜᱮᱭᱟ᱾ ᱛᱚ ᱱᱚᱣᱟ ᱦᱚᱸ ᱪᱤᱱᱛᱟᱹ ᱵᱷᱟᱵᱽᱱᱟ ᱦᱩᱭᱩᱜ ᱛᱟᱵᱚᱱᱟ, ᱴᱷᱤᱠ ᱜᱮᱭᱟ᱾ ᱟᱨ ᱢᱤᱫᱴᱟᱝ ᱡᱟᱦᱟᱸ ᱡᱤᱱᱤᱥ ᱠᱟᱱᱟ, ᱱᱩᱭ ᱢᱚᱢᱚᱛᱟ ᱵᱮᱱᱟᱨᱡᱤ ᱥᱚᱨᱠᱟᱨ ᱡᱟᱦᱟᱸ ᱟᱨ ᱢᱤᱫᱴᱟᱝ ᱵᱚᱫᱢᱟᱥᱤ ᱞᱮᱫᱟᱭ ᱡᱮ ᱵᱟᱝᱞᱟᱫᱮᱥ ᱠᱷᱚᱱ ᱟᱹᱰᱤ ᱨᱳᱦᱤᱝᱜᱟ ᱥᱮ ᱟᱹᱰᱤ ᱠᱚ ᱵᱟᱝᱞᱟᱫᱮᱥ ᱨᱮ ᱡᱟᱦᱟᱸᱭ ᱠᱚ ᱢᱩᱥᱞᱟᱹ ᱠᱟᱱᱟ ᱠᱚ, ᱩᱱᱠᱩ ᱠᱚ ᱱᱚᱣᱟ ᱵᱮᱝᱜᱚᱞ ᱨᱮᱠᱚ ᱦᱮᱡ ᱨᱮᱱᱟᱜ ᱮ ᱵᱮᱵᱚᱥᱛᱷᱟ ᱞᱮᱫᱟ᱾ ᱮᱵᱚᱝ ᱩᱱᱠᱩ ᱢᱩᱥᱞᱟᱹ ᱠᱚ, ᱢᱟᱱᱮ ᱩᱱᱠᱩ ᱵᱟᱲᱟᱭ ᱛᱟᱦᱮᱸ ᱠᱚ ᱡᱮ ᱱᱩᱠᱩ ᱟᱹᱫᱤᱵᱟᱹᱥᱤ ᱮᱨᱤᱭᱟ ᱠᱚᱨᱮ ᱡᱩᱫᱤ ᱵᱚᱱ ᱛᱟᱦᱮᱱᱟ, ᱠᱳᱱᱳ ᱥᱚᱢᱚᱥᱥᱟ ᱵᱟᱝ ᱦᱩᱭᱩᱜᱼᱟ ᱟᱨᱠᱤ, ᱦᱮᱸ᱾ ᱛᱚ ᱩᱱᱠᱩ ᱱᱚᱣᱟ ᱵᱤᱥᱮᱥ ᱠᱟᱛᱮ ᱱᱩᱠᱩ ᱟᱹᱫᱤᱵᱟᱹᱥᱤ ᱮᱨᱤᱭᱟ ᱠᱚᱨᱮ ᱠᱚ ᱴᱟᱨᱜᱮᱴ ᱞᱮᱫᱟ ᱠᱚ ᱟᱨᱠᱤ, ᱴᱷᱤᱠ ᱜᱮᱭᱟ᱾ ᱴᱟᱨᱜᱮᱴ ᱠᱟᱛᱮ ᱚᱱᱟ ᱡᱟᱭᱜᱟ ᱨᱮ ᱯᱩᱨᱟᱹ ᱩᱱᱠᱩ ᱵᱮᱵᱽᱥᱟ ᱵᱟᱱᱤᱡᱽᱡᱚ ᱠᱷᱚᱱ ᱮᱦᱚᱵ ᱠᱟᱛᱮ ᱟᱵᱚ ᱥᱟᱶᱛᱟ ᱨᱮ ᱵᱚᱞᱚ ᱠᱟᱛᱮ, ᱦᱮᱸ, ᱩᱱᱠᱩ ᱯᱚᱧᱪᱟᱭᱮᱛ ᱠᱷᱚᱱ ᱮᱦᱚᱵ ᱠᱟᱛᱮ ᱡᱷᱚᱛᱚ ᱠᱤᱪᱷᱩ ᱠᱚ ᱫᱚᱠᱷᱚᱞ ᱞᱮᱫᱟ ᱠᱚ ᱟᱨᱠᱤ᱾ ᱮᱠᱫᱚᱢ, ᱫᱩ ᱱᱚᱢᱵᱚᱨᱤ ᱠᱮᱫᱟ, ᱫᱩ ᱱᱚᱢᱵᱚᱨᱤ ᱞᱮᱫᱟ ᱠᱚ ᱟᱨᱠᱤ᱾ ᱮᱵᱚᱝ ᱟᱵᱚᱨᱮᱱ ᱠᱩᱲᱤ ᱦᱚᱯᱚᱱ ᱠᱚ ᱟᱛᱮ ᱠᱚ ᱟᱹᱰᱤ ᱠᱚ ᱱᱟᱦᱟᱪᱟᱨ ᱠᱚ ᱮᱦᱚᱵ ᱞᱮᱫᱟ ᱠᱚ ᱟᱨᱠᱤ, ᱴᱷᱤᱠ ᱜᱮᱭᱟ? ᱟᱹᱞᱤᱧ ᱴᱷᱮᱱ ᱟᱹᱰᱤ ᱨᱤᱯᱳᱨᱴ ᱢᱮᱱᱟᱜᱼᱟ᱾ ᱱᱚᱜᱼᱚ ᱱᱚᱝᱠᱟ ᱜᱮ, ᱱᱚᱝᱠᱟ ᱠᱟᱛᱮ ᱢᱤᱫᱴᱤᱡ ᱡᱩᱫᱤ ᱢᱩᱥᱞᱟᱹ, ᱦᱮᱸ, ᱱᱚᱣᱟ ᱵᱟᱝᱞᱟᱫᱮᱥ ᱠᱷᱚᱱ ᱨᱳᱦᱤᱝᱜᱟ ᱡᱟᱦᱟᱸᱭ ᱢᱩᱥᱞᱟᱹ, ᱟᱵᱚ ᱥᱟᱱᱛᱟᱲ ᱥᱟᱶᱛᱟ ᱨᱮᱱᱟᱜ ᱡᱟᱦᱟᱸ ᱟᱹᱛᱩ ᱫᱤᱥᱚᱢ ᱠᱚ ᱵᱚᱞᱚ ᱜᱚᱫᱚᱜᱼᱟᱭ, ᱢᱤᱫᱴᱤᱡ ᱡᱩᱫᱤ ᱦᱤᱡᱩᱜᱼᱟᱭ, ᱩᱱᱤᱜᱮ ᱯᱩᱨᱟᱹ ᱚᱱᱮ ᱟᱹᱛᱩ ᱫᱚ ᱵᱟᱹᱭ ᱵᱟᱹᱭ ᱛᱮ, ᱵᱟᱹᱭ ᱵᱟᱹᱭ ᱛᱮ ᱛᱤᱱᱟᱹᱜ ᱡᱮ ᱥᱟᱸᱜᱮᱜ ᱟᱠᱚ, ᱪᱟᱵᱟ, ᱦᱮᱸ, ᱪᱟᱵᱟ ᱩᱛᱟᱹᱨᱟ᱾ ᱚᱱᱠᱟ ᱦᱩᱭ ᱠᱟᱱᱟ᱾ ᱚᱱᱠᱟ ᱦᱩᱭ ᱟᱠᱟᱱᱟ ᱠᱤᱪᱷᱩ ᱠᱤᱪᱷᱩ ᱡᱟᱭᱜᱟ ᱨᱮ, ᱴᱷᱤᱠ ᱜᱮᱭᱟ? ᱛᱚ ᱵᱚᱛᱚᱨ ᱨᱮᱱᱟᱜ ᱟᱫᱚ ᱡᱟᱭᱜᱟ ᱵᱟᱹᱱᱩᱜᱼᱟ᱾ ᱟᱞᱮ ᱵᱤᱡᱮᱯᱤ ᱥᱚᱨᱠᱟᱨ ᱞᱮ ᱦᱮᱡ ᱟᱠᱟᱱᱟ, ᱚᱱᱟ ᱠᱚ ᱥᱤᱥᱴᱮᱢ ᱟᱞᱮ ᱞᱮ ᱡᱷᱚᱛᱚ ᱞᱮ ᱢᱮᱠᱟᱯ ᱟᱞᱮ ᱮᱵᱚᱝ ᱵᱮᱵᱚᱥᱛᱷᱟ ᱞᱮ ᱚᱱᱠᱟ ᱞᱮ ᱦᱟᱛᱟᱣᱟ, ᱥᱴᱮᱯ ᱞᱮ ᱦᱟᱛᱟᱣᱟ᱾ ᱟᱫᱚ ᱡᱟᱜᱮ ᱱᱚᱜᱼᱚᱭ ᱦᱟᱸᱜ ᱜᱟᱯᱟ ᱵᱟᱫ ᱢᱮᱭᱟᱝ ᱜᱮ ᱡᱟᱹᱱᱤᱡ ᱟᱯᱮ, ᱦᱮᱸ, ᱢᱮᱭᱟᱝ ᱦᱤᱞᱳᱜ 25 ᱵᱟᱹᱭᱥᱟᱹᱠᱷ ᱦᱤᱞᱳᱜ ᱱᱚᱣᱟ ᱟᱯᱮ ᱥᱚᱯᱚᱛ ᱜᱨᱚᱦᱚᱱ ᱯᱮ ᱛᱟᱦᱮᱱᱟ᱾ ᱚᱱᱩᱥᱴᱷᱟᱱ ᱠᱟᱱ ᱛᱟᱞᱮᱭᱟ᱾ ᱚᱱᱩᱥᱴᱷᱟᱱ ᱡᱚᱛᱚ ᱮᱢᱮᱞᱮ ᱠᱚ, ᱛᱟᱨᱯᱚᱨ ᱢᱤᱱᱤᱥᱴᱟᱨ, ᱟᱵᱚ ᱵᱚᱱ ᱟᱥᱚᱜᱼᱟ ᱡᱮ ᱥᱟᱱᱛᱟᱲ ᱠᱷᱚᱱᱟᱜ ᱦᱚᱸ, ᱵᱟᱝ ᱨᱮᱦᱚᱸ ᱱᱮ ᱦᱚᱲᱟᱜ ᱟᱥᱟ ᱫᱚ ᱚᱱᱛᱚᱛᱚ ᱯᱮᱭᱟ, ᱢᱤᱫᱴᱟᱝ ᱠᱮᱵᱤᱱᱮᱴ ᱢᱤᱱᱤᱥᱴᱟᱨ ᱟᱨ ᱵᱟᱨᱭᱟ ᱜᱟᱱ ᱨᱟᱥᱴᱨᱚ ᱢᱚᱱᱛᱨᱤ ᱛᱚ ᱦᱩᱭᱩᱜ ᱟᱥᱟ ᱢᱮᱱᱟᱜᱼᱟ᱾ ᱡᱮᱦᱮᱛᱩ ᱫᱚᱨᱟᱡᱽ ᱵᱤᱡᱮᱯᱤᱭᱟᱜ ᱛᱤ ᱫᱚ ᱟᱹᱰᱤ ᱚᱥᱟᱨ ᱜᱮᱛᱟᱭᱟ, ᱡᱮ ᱩᱱᱤ ᱫᱚ ᱮᱢᱚᱜ ᱨᱮᱫᱚ ᱠᱟᱨᱯᱚଣ୍ᱭᱚᱛᱟ ᱵᱟᱹᱱᱩᱜ ᱛᱟᱭᱟ᱾ ᱵᱟᱝ᱾ ᱱᱚᱝᱠᱟ ᱞᱮᱠᱟᱨᱮ ᱟᱥᱟᱜ ᱠᱟᱱᱟ ᱡᱮ ᱟᱵᱚ ᱦᱚᱸᱵᱚᱱ ᱧᱟᱢ ᱫᱟᱲᱮᱭᱟᱜᱼᱟ᱾ ᱚᱱᱟᱜᱮ ᱛᱟᱭᱚᱢ ᱫᱟᱨᱟᱢ ᱪᱮᱫ ᱞᱮᱠᱟ ᱦᱩᱭᱩᱜᱼᱟ᱾ ᱡᱟᱜᱮ, ᱟᱨᱚ ᱟᱢᱟᱜ ᱛᱟᱞᱟᱢᱟᱞᱟ ᱨᱮ ᱟᱨᱚ ᱚᱱᱠᱟ ᱠᱟᱹᱢᱤ ᱫᱟᱨᱟᱭ ᱛᱮᱜᱮ ᱟᱨᱚ ᱟᱢ ᱴᱷᱮᱡ ᱦᱮᱡ ᱠᱟᱛᱮ ᱟᱢᱟᱜ, ᱮᱠᱫᱚᱢ, ᱦᱮᱸ, ᱱᱚᱝᱠᱟᱱᱟᱜ ᱛᱟᱲᱟᱢ ᱰᱟᱦᱟᱨ ᱨᱮ ᱪᱮᱫ ᱪᱮᱫ ᱠᱚᱢ ᱪᱤᱠᱟᱹᱭᱮᱫ ᱛᱟᱵᱚᱱᱟ, ᱟᱨᱚ ᱟᱢ ᱴᱷᱮᱡ ᱠᱷᱚᱱᱟᱜ ᱠᱷᱚᱵᱚᱨ ᱦᱟᱛᱟᱣ ᱠᱟᱛᱮ ᱟᱨᱚ ᱫᱤᱥᱚᱢ ᱦᱚᱲ ᱴᱷᱮᱡ ᱠᱚ ᱯᱟᱥᱱᱟᱣ ᱟᱠᱚᱣᱟ᱾ ᱮᱠᱫᱚᱢ, ᱮᱠᱫᱚᱢ᱾ ᱦᱮᱸ, ᱴᱷᱤᱠ᱾ ᱢᱟ ᱛᱚᱵᱮ ᱠᱟᱹᱢᱤ ᱛᱟᱵᱚᱱ ᱢᱮ᱾ ᱦᱮᱸ, ᱦᱮᱸ᱾ ᱟᱢᱟᱜ ᱛᱟᱲᱟᱢ ᱰᱟᱦᱟᱨ ᱥᱟᱨ ᱠᱚᱜ ᱥᱟᱵᱚᱱ ᱠᱚᱜ ᱢᱟ᱾ ᱦᱮᱸ, ᱦᱮᱸ, ᱡᱚᱦᱟᱨ ᱜᱮ᱾ ᱡᱚᱦᱟᱨ᱾